ᱡᱚᱛᱚ ᱢᱟᱹᱥᱤ ᱨᱮᱱ ᱵᱚᱭᱦᱟ ᱟᱨ ᱢᱤᱥᱨᱟ ᱠᱚ, ᱤᱧ ᱥᱮᱱ ᱠᱷᱚᱱ ᱡᱚᱛᱚ ᱠᱚ ᱡᱤᱥᱩ ᱧᱩᱛᱩᱢ ᱛᱮ ᱡᱚᱦᱟᱨ᱾ ᱤᱧᱟᱹᱜ ᱧᱩᱛᱩᱢ ᱫᱚ ᱯᱟᱥᱴᱚᱨ ᱨᱚᱢᱮᱥ ᱢᱩᱨᱢᱩ, ᱠᱚᱠᱲᱟᱡᱷᱟᱲ, ᱟᱥᱟᱢ᱾ ᱟᱨ ᱱᱤᱛᱚᱜ ᱠᱷᱟᱴᱚ ᱢᱟᱪᱷᱟᱛᱮ ᱛᱷᱚᱲᱟ ᱜᱟᱱ ᱠᱟᱛᱷᱟ, ᱤᱥᱚᱨᱟᱜ ᱠᱟᱛᱷᱟᱧ ᱜᱟᱞᱢᱟᱨᱟᱣ ᱟᱵᱚᱱᱟ, ᱟᱨ ᱚᱱᱟ ᱫᱚ ᱦᱩᱭᱩᱜ ᱠᱟᱱᱟ ᱠᱷᱨᱤᱥᱴᱟᱱ ᱡᱤᱭᱚᱱ ᱵᱟᱵᱚᱛ ᱨᱮ᱾ ᱟᱫᱚ ᱱᱚᱣᱟ ᱠᱷᱨᱤᱥᱴᱟᱱ ᱡᱤᱭᱚᱱ ᱵᱟᱵᱚᱛ ᱨᱮ ᱜᱟᱞᱢᱟᱨᱟᱣ ᱞᱟᱦᱟ ᱨᱮ ᱠᱷᱟᱴᱚ ᱢᱟᱪᱷᱟ ᱵᱚᱱ ᱠᱚᱭᱟ, ᱡᱚᱛᱚ ᱦᱚᱲ ᱢᱮᱫ ᱵᱚᱱ ᱡᱟᱹᱯᱤᱫᱟ᱾ ᱥᱟᱱᱟᱢ ᱫᱟᱲᱮ ᱯᱨᱚᱵᱷᱩ ᱡᱤᱣᱤ ᱤᱥᱚᱨ ᱵᱟᱵᱟ, ᱜᱩᱱ ᱢᱟᱱᱟᱣ ᱞᱮ ᱡᱚᱦᱟᱨᱟᱢ ᱠᱟᱱᱟ, ᱱᱚᱣᱟ ᱢᱚᱡᱽ ᱚᱠᱛᱮᱢ ᱮᱢ ᱠᱟᱜ ᱞᱮ ᱧᱩᱛᱩᱢ ᱛᱮ᱾ ᱦᱮ ᱯᱨᱚᱵᱷᱩ, ᱡᱤᱣᱤ ᱥᱮᱫ ᱛᱮ ᱜᱚᱲᱚ ᱟᱞᱮ ᱢᱮ, ᱡᱮᱢᱚᱱ ᱟᱢᱟᱜ ᱦᱚᱨ ᱨᱮᱭᱟᱜ ᱥᱟᱹᱨᱤᱭᱟᱜ ᱠᱚᱞᱮ ᱵᱟᱰᱟᱭ ᱩᱨᱩᱢ ᱟᱨ ᱚᱱᱠᱟᱛᱮ ᱟᱞᱮ ᱡᱤᱣᱤ ᱠᱚᱞᱮ ᱵᱟᱧᱪᱟᱣ ᱫᱟᱲᱮᱭᱟᱜ᱾ ᱥᱟᱨᱦᱟᱣ ᱢᱮᱭᱟᱞᱮ, ᱡᱚᱛᱚ ᱱᱮᱦᱚᱨ ᱠᱚᱭᱮᱢ ᱟᱸᱡᱚᱢ ᱠᱮᱫ ᱧᱩᱛᱩᱢ ᱛᱮ ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞᱟ ᱠᱷᱨᱤᱥᱴᱟᱱ ᱡᱤᱭᱚᱱ ᱵᱟᱵᱚᱛ ᱨᱮ᱾ ᱠᱷᱨᱤᱥᱴᱟᱱ ᱡᱤᱭᱚᱱ ᱫᱚ ᱚᱠᱟ ᱠᱷᱚᱱ ᱮᱦᱚᱵ ᱟᱠᱟᱱᱟ? ᱟᱵᱚᱣᱟᱜ ᱠᱷᱨᱤᱥᱴᱟᱱ ᱡᱤᱭᱚᱱ ᱫᱚ ᱚᱠᱟ ᱴᱷᱮᱱ ᱠᱷᱚᱱ ᱮᱦᱚᱵ ᱮᱱᱟ? ᱟᱨ ᱚᱱᱟ ᱫᱚ ᱯᱩᱥᱴᱟᱹᱣ ᱟᱵᱚ ᱵᱚᱱ ᱵᱟᱰᱟᱭᱟ ᱡᱮ ᱢᱤᱫ ᱦᱚᱲ ᱛᱤᱨᱮ ᱵᱟᱯᱛᱤᱥᱚᱜᱼᱟ ᱟᱨ ᱩᱱᱤ ᱫᱚ ᱠᱷᱨᱤᱥᱴᱟᱱᱮ ᱦᱩᱭᱩᱜᱼᱟ᱾ ᱛᱤᱱ ᱫᱷᱟᱹᱵᱤᱡ ᱛᱮ ᱩᱱᱤ ᱵᱟᱭ ᱵᱟᱯᱛᱤᱥᱚᱜᱼᱟ, ᱩᱱ ᱫᱷᱟᱹᱵᱤᱡ ᱛᱮ ᱩᱱᱤ ᱫᱚ ᱠᱷᱨᱤᱥᱴᱟᱱ ᱢᱮᱱᱛᱮ ᱫᱚ ᱠᱷᱟᱹᱴᱤ ᱠᱷᱟᱹᱴᱤ ᱵᱟᱭ ᱧᱩᱢ ᱦᱚᱪᱚᱜᱼᱟ᱾ ᱟᱨ ᱛᱤᱱᱨᱮ ᱢᱤᱫ ᱦᱚᱲᱮ ᱵᱟᱯᱛᱤᱥᱚᱜᱼᱟ ᱟᱨ ᱩᱱᱤ ᱫᱚ ᱠᱷᱨᱤᱥᱴᱟᱱ ᱢᱮᱱᱛᱮ ᱧᱩᱢᱩᱜᱚᱜᱼᱟ᱾ ᱟᱨ ᱠᱷᱨᱤᱥᱴᱟᱱ ᱢᱮᱱᱛᱮ ᱟᱢᱮᱢ ᱧᱩᱢᱩᱜᱚᱜ ᱠᱟᱱ ᱠᱷᱟᱱ ᱥᱮ ᱟᱢᱮᱢ ᱵᱟᱯᱛᱤᱥ ᱠᱟᱱ ᱠᱷᱟᱱ ᱫᱚ ᱪᱮᱫ ᱪᱮᱫ ᱠᱚ ᱢᱮᱱᱟᱜᱼᱟ? ᱟᱵᱚ ᱵᱚᱱ ᱵᱟᱰᱟᱭᱟ, ᱟᱵᱚ ᱱᱚᱣᱟ ᱵᱤᱥᱚᱭ ᱨᱮᱵᱚᱱ ᱧᱮᱞᱟ ᱨᱳᱢᱤᱭᱳ 6 ᱨᱮᱱᱟᱜ 3 ᱟᱨ 4, ᱱᱚᱣᱟᱧ ᱯᱟᱲᱦᱟᱣ ᱟᱸᱡᱚᱢ ᱵᱚᱱᱟ᱾ ᱟᱨ ᱱᱚᱣᱟ ᱱᱚᱝᱠᱟ ᱚᱞ ᱟᱠᱟᱱᱟ, ᱥᱮ ᱵᱟᱯᱮ ᱵᱟᱰᱟᱭᱟ ᱛᱤᱱᱟᱹᱜ ᱦᱚᱲ ᱢᱟᱹᱥᱤ ᱡᱤᱥᱩ ᱨᱮᱵᱚᱱ ᱵᱟᱯᱛᱤᱥᱮᱱ, ᱡᱚᱛᱚ ᱜᱮ ᱩᱱᱤᱭᱟᱜ ᱜᱩᱡᱩᱜ ᱨᱮᱵᱚᱱ ᱵᱟᱯᱛᱤᱥᱮᱱᱟ ᱢᱮᱱᱛᱮ? ᱟᱫᱚ ᱵᱟᱯᱛᱤᱥᱢᱟ ᱛᱮ ᱫᱚ ᱢᱚᱨᱚᱱ ᱥᱮᱡ ᱩᱱᱤ ᱛᱩᱞᱩᱡ ᱵᱚᱱ ᱛᱚᱯᱟ ᱞᱮᱱᱟ, ᱡᱮᱢᱚᱱ ᱪᱮᱫ ᱞᱮᱠᱟ ᱢᱟᱹᱥᱤ ᱦᱚᱸ ᱵᱟᱵᱟ ᱨᱮᱭᱟᱜ ᱴᱷᱚᱱᱚᱠ ᱛᱮ ᱜᱚᱡ ᱠᱚ ᱠᱷᱚᱱᱮ ᱵᱮᱨᱮᱫ ᱚᱪᱚᱭᱮᱱ, ᱚᱱᱠᱟ ᱜᱮ ᱟᱵᱚ ᱦᱚᱸ ᱡᱤᱭᱚᱱ ᱨᱮᱭᱟᱜ ᱱᱟᱣᱟ ᱛᱮᱫ ᱨᱮᱵᱚᱱ ᱛᱟᱲᱟᱢ᱾ ᱵᱚᱭᱦᱟ ᱢᱤᱥᱨᱟ, ᱛᱮᱦᱮᱧ ᱱᱚᱰᱮ ᱵᱚᱱ ᱧᱟᱢ ᱮᱫᱟ ᱡᱮ ᱟᱵᱚ ᱫᱚ ᱵᱟᱯᱛᱤᱥᱢᱟ ᱥᱮᱫ ᱛᱮ ᱡᱤᱥᱩ ᱢᱟᱹᱥᱤ ᱛᱩᱞᱩᱡ ᱵᱚᱱ ᱜᱚᱡ ᱮᱱᱟ᱾ ᱵᱟᱯᱛᱤᱥᱢᱟ ᱥᱮᱫ ᱛᱮ ᱡᱤᱥᱩ ᱢᱟᱹᱥᱤ ᱛᱩᱞᱩᱡ ᱵᱚᱱ ᱜᱚᱡ ᱮᱱᱟ, ᱡᱮ ᱪᱮᱫ ᱞᱮᱠᱟ ᱡᱤᱥᱩ ᱢᱟᱹᱥᱤ ᱦᱚᱸ ᱩᱱᱤ ᱦᱚᱸᱭ ᱡᱤᱣᱮᱫ ᱵᱮᱨᱮᱫ ᱮᱱ, ᱟᱨ ᱚᱱᱠᱟ ᱜᱮ ᱟᱵᱚ ᱦᱚᱸ ᱵᱟᱯᱛᱤᱥᱢᱟ ᱥᱮᱫ ᱛᱮ ᱡᱚᱛᱚ ᱟᱵᱚ ᱫᱚ ᱩᱱᱤᱭᱟᱜ ᱜᱩᱡᱩᱜ ᱨᱮ ᱥᱮ ᱠᱟᱹᱭ ᱨᱮᱱᱟᱜ ᱢᱚᱨᱚᱱ ᱨᱮᱭᱟᱜ ᱫᱟᱲᱮ ᱚᱱᱟ ᱵᱚᱱ ᱜᱚᱡ ᱠᱮᱫᱟ᱾ ᱢᱮᱱ ᱠᱟᱛᱮᱫ ᱟᱵᱚ ᱫᱚ ᱛᱮᱦᱮᱧ ᱡᱤᱥᱩ ᱨᱮᱵᱚᱱ ᱵᱟᱯᱛᱤᱥᱚᱜ ᱠᱟᱱᱟ᱾ ᱛᱮᱦᱮᱧ ᱥᱟᱹᱨᱤᱜᱮ ᱥᱟᱱᱟᱢ ᱦᱚᱲ ᱯᱮ ᱵᱩᱡᱷᱟᱹᱣ ᱟᱠᱟᱫ ᱛᱟᱵᱚᱱ ᱜᱮᱭᱟ ᱥᱮ ᱵᱟᱝ? ᱱᱚᱰᱮ ᱟᱵᱚ 6 ᱨᱮᱱᱟᱜ 1 ᱠᱷᱚᱱ 14 ᱫᱷᱟᱹᱵᱤᱡ ᱵᱚᱱ ᱯᱟᱲᱦᱟᱣ ᱞᱮᱠᱷᱟᱱ ᱱᱚᱣᱟ ᱵᱤᱥᱚᱭ ᱨᱮ ᱢᱚᱡᱽ ᱛᱮᱵᱚᱱ ᱵᱩᱡᱷᱟᱹᱣ ᱧᱟᱢᱟ᱾ ᱟᱫᱚ ᱯᱟᱲᱦᱟᱣ ᱛᱟᱵᱚᱱ ᱯᱮ᱾ ᱛᱚ ᱱᱚᱰᱮ ᱵᱚᱱ ᱧᱟᱢ ᱮᱫᱟ ᱡᱮ ᱡᱤᱥᱩ ᱥᱮᱫ ᱛᱮ, ᱡᱤᱥᱩ ᱨᱮ ᱟᱵᱚ ᱫᱚ ᱚᱠᱟ ᱵᱚᱱ ᱵᱟᱯᱛᱤᱥᱮᱱ ᱫᱚ ᱟᱵᱚ ᱫᱚᱵᱚᱱ ᱜᱚᱡ ᱮᱱᱟ᱾ ᱟᱨ ᱱᱚᱰᱮ ᱵᱚᱱ ᱧᱟᱢ ᱮᱫᱟ ᱩᱱᱤ ᱢᱟᱨᱮ ᱦᱚᱲ ᱛᱮᱫ ᱦᱚᱸ ᱟᱵᱚ ᱫᱚᱵᱚᱱ ᱜᱚᱡ ᱢᱮᱥᱟᱞ ᱠᱮᱫᱮᱭᱟ, ᱟᱨ ᱡᱮᱢᱚᱱ ᱩᱱᱤ ᱨᱮᱫᱚ ᱟᱞᱚᱵᱚᱱ ᱡᱤᱣᱮᱫᱚᱜ᱾ ᱱᱚᱰᱮ ᱜᱚᱴᱟ ᱯᱟᱲᱦᱟᱣ ᱛᱟᱵᱚᱱ ᱯᱮ ᱟᱨ ᱚᱱᱟ ᱯᱮ ᱧᱟᱢ ᱛᱟᱵᱚᱱᱟ᱾ ᱛᱚ ᱱᱤᱛᱚᱜ ᱱᱚᱣᱟ ᱠᱚ ᱵᱤᱥᱚᱭ ᱨᱮ ᱪᱮᱫ ᱦᱩᱭ ᱫᱟᱲᱮᱭᱟᱜᱼᱟ ᱥᱮ ᱚᱠᱟ ᱞᱮᱠᱟ ᱠᱟᱱᱟ, ᱚᱱᱟ ᱢᱤᱫ ᱵᱟᱨ ᱠᱟᱛᱷᱟᱧ ᱞᱟᱹᱭ ᱟᱵᱚᱱᱟ᱾ ᱛᱚ ᱟᱵᱚ ᱡᱤᱥᱩ ᱨᱮᱵᱚᱱ ᱵᱟᱯᱛᱤᱥᱱᱟ ᱚᱠᱟ ᱞᱮᱠᱟ? ᱵᱟᱲᱟᱭᱟᱵᱚᱱ ᱛᱤᱱᱨᱮ ᱡᱤᱥᱩ ᱢᱟᱹᱥᱤ ᱫᱚ ᱵᱟᱯᱛᱤᱥᱮᱱᱟ, ᱢᱟᱛᱷᱟᱭ 3 ᱨᱮᱭᱟᱜ 13 ᱠᱷᱚᱱ 4 ᱨᱮᱱᱟᱜ 11 ᱫᱷᱟᱹᱵᱤᱡ ᱧᱮᱞ ᱛᱟᱵᱚᱱ ᱯᱮ, ᱟᱨ ᱚᱸᱰᱮ ᱵᱚᱱ ᱧᱟᱢᱟ ᱡᱮ ᱛᱤᱱᱨᱮ ᱡᱤᱥᱩ ᱫᱚᱭ ᱵᱟᱯᱛᱤᱥᱱᱟ ᱟᱨ ᱩᱱᱤ ᱫᱚ ᱡᱤᱣ ᱥᱮᱫ ᱛᱮ ᱦᱟᱝᱠᱟᱨᱮ ᱪᱟᱞᱟᱣᱱᱟ, ᱥᱮ ᱡᱤᱣ ᱥᱮᱫ ᱛᱮ ᱤᱫᱤ ᱦᱚᱪᱚᱭᱮᱱᱟ, ᱟᱨ ᱚᱸᱰᱮ ᱫᱚ ᱥᱚᱭᱛᱟᱱ ᱴᱷᱮᱱᱮ ᱵᱤᱰᱟᱹᱣ ᱦᱚᱪᱚᱭᱮᱱᱟ᱾ ᱥᱚᱭᱛᱟᱱ ᱴᱷᱮᱱ ᱮ ᱵᱤᱰᱟᱹᱣ ᱦᱚᱪᱚᱭᱮᱱᱟ, ᱡᱮᱢᱚᱱ ᱥᱚᱭᱛᱟᱱ ᱴᱷᱮᱱ, ᱥᱚᱭᱛᱟᱱᱟᱜ ᱚᱠᱟᱴᱟᱜ ᱫᱟᱲᱮ ᱢᱮᱱᱟᱜ ᱛᱟᱭᱟ, ᱥᱚᱭᱛᱟᱱ ᱫᱚ ᱩᱱᱤ ᱡᱤᱥᱩᱭ ᱦᱟᱨᱟᱣᱮ ᱞᱟᱹᱜᱤᱫ, ᱥᱮ ᱡᱤᱥᱩ ᱚᱠᱟᱴᱟᱜ ᱫᱚ ᱟᱵᱚ ᱵᱟᱧᱪᱟᱣ ᱵᱚᱱ ᱞᱟᱹᱜᱤᱫ ᱦᱮᱡ ᱟᱠᱟᱱ, ᱚᱱᱟ ᱡᱮᱢᱚᱱ ᱩᱱᱤ ᱠᱟᱹᱭ ᱨᱮ ᱧᱩᱨᱤ ᱞᱟᱹᱜᱤᱫ, ᱟᱨ ᱚᱱᱟ ᱤᱭᱟᱹᱛᱮ ᱩᱱᱤ ᱫᱚᱭ ᱵᱤᱰᱟᱹᱣ ᱠᱮᱫᱮᱭᱟ᱾ ᱟᱵᱚ ᱵᱚᱱ ᱵᱟᱰᱟᱭᱟ ᱡᱮ ᱚᱸᱰᱮ ᱚᱞ ᱠᱟᱱᱟ, ᱢᱟᱛᱷᱟᱭ 4 ᱨᱮᱭᱟᱜ 1 ᱠᱷᱚᱱ ᱜᱮ ᱚᱞ ᱟᱠᱟᱱᱟ, ᱯᱟᱹᱦᱤᱞ ᱨᱮᱫᱚ ᱡᱤᱥᱩ ᱛᱤᱨᱮ ᱨᱮᱸᱜᱮᱡ ᱠᱮᱫᱮᱭᱟ ᱟᱨᱮ ᱢᱮᱛᱟ ᱫᱮᱭᱟ, "ᱫᱷᱤᱨᱤ ᱯᱤᱴᱷᱟᱹ ᱦᱚᱪᱚᱭ ᱢᱮ ᱟᱨ ᱡᱚᱢ ᱢᱮ᱾" ᱢᱮᱱᱠᱷᱟᱱ ᱡᱤᱥᱩ ᱪᱮᱫ ᱮ ᱨᱚᱲ ᱨᱩᱣᱟᱹᱲ ᱟᱫᱮᱭᱟ? "ᱯᱤᱴᱷᱟᱹ ᱢᱚᱛᱚ ᱛᱮ ᱢᱟᱱᱣᱟ ᱫᱚ ᱡᱤᱣᱮᱫ ᱵᱟᱠᱚ ᱛᱟᱦᱮᱱᱟ, ᱵᱤᱪᱠᱚᱢ ᱤᱥᱚᱨᱟᱜ ᱢᱚᱪᱟ ᱠᱷᱚᱱ ᱩᱰᱩᱠ ᱟᱠᱟᱱ ᱢᱤᱫ ᱠᱟᱛᱷᱟ ᱠᱚᱛᱮ᱾" ᱥᱟᱹᱨᱤᱜᱮ ᱚᱸᱰᱮ ᱠᱷᱚᱱ ᱵᱚᱱ ᱧᱮᱞᱟ, ᱟᱨ ᱪᱮᱫ ᱮ ᱪᱤᱠᱟ ᱠᱮᱫᱟ? ᱩᱱᱤ ᱫᱚ ᱢᱚᱱᱫᱤᱨ ᱨᱮ ᱪᱩᱲᱟᱹ ᱨᱮ ᱤᱫᱤ ᱠᱮᱫᱮᱭᱟ ᱟᱨᱮ ᱢᱮᱛᱟ ᱫᱮᱭᱟ, "ᱫᱚᱱ ᱢᱮ, ᱟᱨ ᱚᱞ ᱢᱮᱱᱟᱜᱼᱟ ᱡᱮ ᱟᱢᱨᱮᱱ ᱫᱩᱛ ᱠᱚ, ᱯᱨᱚᱵᱷᱩ ᱨᱮᱱ ᱫᱩᱛ ᱠᱚᱫᱚ ᱟᱢ ᱫᱷᱤᱨᱤ ᱨᱮ ᱡᱟᱸᱜᱟ ᱵᱟᱠᱚ ᱵᱟᱡᱟᱣ ᱦᱚᱪᱚ ᱢᱮᱭᱟ ᱟᱨ ᱠᱚ ᱥᱮᱯᱮᱧ ᱢᱮᱭᱟ᱾" ᱟᱨ ᱩᱱᱤ ᱢᱮᱛᱟ ᱫᱮᱭᱟ ᱡᱮ, "ᱟᱢᱨᱮᱱ ᱤᱥᱚᱨ ᱫᱚ ᱟᱞᱚᱢ ᱵᱤᱰᱟᱹᱣᱮᱭᱟ᱾" ᱤᱱᱟᱹ ᱠᱟᱛᱮ ᱟᱵᱚ ᱵᱚᱱ ᱧᱮᱞ ᱞᱮᱠᱷᱟᱱ ᱪᱮᱫ ᱮ ᱢᱮᱛᱟ ᱫᱮᱭᱟ, ᱢᱤᱫᱴᱮᱱ ᱟᱹᱰᱤ ᱩᱥᱩᱞ ᱵᱩᱨᱩ ᱛᱮ ᱩᱱᱤ ᱤᱫᱤ ᱠᱮᱫᱮᱭᱟ ᱟᱨ ᱫᱷᱟᱹᱨᱛᱤ ᱨᱮᱭᱟᱜ ᱥᱟᱱᱟᱢᱟᱜ ᱠᱚ ᱩᱱᱤ ᱩᱫᱩᱜ ᱟᱫᱮᱭᱟ ᱟᱨᱮ ᱢᱮᱛᱟ ᱫᱮᱭᱟ, "ᱱᱚᱣᱟ ᱠᱚᱫᱚ ᱡᱚᱛᱚ ᱤᱧ ᱴᱷᱮᱱ ᱮᱠᱛᱤᱭᱟᱹᱨᱤ ᱮᱢ ᱟᱠᱟᱱᱟ ᱟᱨ ᱤᱧ ᱚᱠᱚᱭ ᱥᱟᱱᱟᱭᱤᱧᱟ ᱩᱱᱤᱧ ᱮᱢᱟᱭᱟ᱾ ᱢᱤᱫ ᱫᱚᱢ ᱠᱷᱟᱹᱡᱩᱜ ᱚᱢᱵᱟᱜ ᱠᱟᱛᱮ ᱤᱧᱮᱢ ᱥᱮᱵᱟᱣᱟᱹᱧ᱾" ᱟᱨ ᱡᱤᱥᱩ ᱫᱚ ᱩᱱᱤ ᱢᱮᱛᱟᱣ ᱫᱮᱭᱟ, "ᱯᱨᱚᱵᱷᱩ ᱮᱥᱠᱟᱨ ᱜᱮ ᱟᱢ ᱫᱮᱣᱟ ᱥᱮᱣᱟᱣᱟᱭ ᱢᱮ᱾ ᱥᱟᱹᱨᱤᱜᱮ ᱥᱚᱭᱛᱟᱱ ᱫᱚ ᱛᱤᱱᱨᱮ ᱡᱤᱥᱩᱣᱟᱜ ᱠᱟᱛᱷᱟ ᱛᱮᱭ ᱫᱟᱹᱲ ᱠᱮᱫᱟ, ᱟᱵᱚ ᱞᱩᱠ 4 ᱨᱮᱭᱟᱜ 13 ᱨᱮᱵᱚᱱ ᱧᱮᱞ ᱞᱮᱠᱷᱟᱱ ᱩᱱᱤ ᱫᱚ ᱵᱟᱭ ᱫᱟᱹᱲ ᱩᱛᱟᱹᱨ ᱞᱮᱫᱟ, ᱟᱨ ᱩᱱᱤ ᱫᱚ ᱟᱨᱦᱚᱸ ᱩᱱᱤ ᱫᱚ ᱛᱟᱠ ᱮ ᱥᱮᱸᱫᱽᱨᱟ ᱵᱟᱲᱟᱭᱮᱫ ᱠᱟᱱ ᱛᱟᱦᱮᱸ ᱠᱟᱱᱟ᱾ ᱱᱚᱣᱟ ᱵᱤᱥᱚᱭ ᱨᱮ ᱟᱵᱚ ᱵᱚᱱ ᱧᱮᱞ ᱞᱮᱠᱷᱟᱱ ᱥᱮ ᱟᱵᱚ ᱱᱚᱣᱟ ᱵᱤᱥᱚᱭ ᱨᱮ ᱜᱟᱸᱰᱚ ᱨᱮᱱᱟᱜ ᱡᱟᱹᱨᱩᱲ ᱢᱮᱱᱟᱜ ᱛᱟᱵᱚᱱᱟ᱾ ᱞᱩᱠ 12 ᱨᱮᱱᱟᱜ 50 ᱨᱮ ᱚᱸᱰᱮ ᱵᱚᱱ ᱧᱮᱞ ᱞᱮᱠᱷᱟᱱ ᱡᱤᱥᱩ ᱢᱟᱹᱥᱤ ᱫᱚᱭ ᱢᱮᱱᱫᱟ, "ᱟᱨ ᱢᱤᱫᱴᱮᱡ ᱵᱟᱯᱛᱤᱥᱢᱟ ᱛᱮ ᱟᱹᱣᱨᱤᱧ ᱵᱟᱯᱛᱤᱥᱚᱜ ᱫᱷᱟᱹᱵᱤᱡ ᱫᱚ ᱟᱹᱰᱤ ᱠᱩᱪᱤᱛ ᱨᱮ ᱢᱤᱱᱟᱹᱧᱟ᱾" ᱱᱚᱣᱟ ᱨᱮᱱᱟᱜ ᱵᱤᱥᱚᱭ ᱨᱮ ᱛᱷᱚᱲᱟ ᱠᱷᱚᱸᱫᱽᱨᱚᱱ ᱛᱟᱵᱚᱱ ᱯᱮ ᱥᱮ ᱵᱩᱡᱷᱟᱹᱣ ᱛᱟᱵᱚᱱ ᱯᱮ, ᱱᱚᱣᱟ ᱨᱮᱱᱟᱜ ᱵᱤᱥᱚᱭ ᱫᱚ ᱪᱮᱫ ᱠᱟᱱᱟ᱾ ᱮᱱᱛᱮ ᱩᱱᱤ ᱫᱚ ᱛᱤᱱ ᱫᱷᱟᱹᱵᱤᱡ ᱛᱮ ᱜᱩᱡᱩᱜ ᱟᱹᱣᱨᱤ ᱵᱷᱟᱜᱟᱣᱟ, ᱟᱨ ᱩᱱ ᱫᱷᱟᱹᱵᱤᱡ ᱛᱮ ᱩᱱᱤ ᱫᱚ ᱟᱹᱰᱤ ᱠᱩᱪᱤᱛ ᱨᱮ ᱢᱮᱱᱟᱭᱟ ᱢᱮᱱ ᱠᱟᱛᱮ ᱚᱱᱟᱭ ᱢᱮᱱ ᱮᱫᱟ᱾ ᱛᱮ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱵᱩᱡᱷᱟᱹᱣ ᱫᱟᱲᱮᱭᱟᱜᱼᱟ, ᱟᱵᱚ ᱡᱩᱫᱤ ᱡᱤᱥᱩ ᱵᱚᱱ ᱯᱟᱸᱡᱟᱭᱮᱫᱮ ᱠᱟᱱ ᱠᱷᱟᱱ, ᱡᱤᱥᱩ ᱛᱩᱞᱩᱡ ᱟᱵᱚ ᱵᱚᱱ ᱵᱟᱯᱛᱤᱥᱮᱱ ᱠᱟᱱ ᱠᱷᱟᱱ, ᱛᱚᱵᱮ ᱟᱵᱚᱣᱟᱜ ᱡᱤᱭᱚᱱ ᱨᱮ ᱦᱤᱡᱩᱜ ᱠᱟᱱᱟ ᱵᱤᱰᱟᱹᱣ᱾ ᱡᱤᱥᱩ ᱛᱩᱞᱩᱡ ᱟᱵᱚ ᱢᱮᱱᱟᱜ ᱵᱚᱱ ᱠᱷᱟᱱ, ᱡᱤᱥᱩ ᱨᱮ ᱟᱵᱚ ᱵᱚᱱ ᱵᱟᱯᱛᱤᱥᱮᱱ ᱠᱷᱟᱱ, ᱟᱵᱚᱣᱟᱜ ᱡᱤᱭᱚᱱ ᱨᱮᱭᱟᱜ ᱡᱚᱛᱚ ᱫᱤᱱ ᱨᱮ ᱢᱮᱱᱟᱜᱼᱟ ᱵᱤᱰᱟᱹᱣ᱾ ᱟᱨ ᱚᱱᱮ ᱚᱱᱟ ᱵᱤᱰᱟᱹᱣ ᱜᱮ ᱟᱵᱚ ᱫᱚ ᱯᱟᱨᱚᱢ ᱞᱟᱹᱜᱤᱫ, ᱥᱮ ᱩᱱᱤ ᱥᱚᱭᱛᱟᱱ ᱚᱠᱚᱭ ᱫᱚ ᱟᱵᱚ ᱠᱟᱹᱭ ᱨᱮ ᱧᱩᱨᱦᱟᱹ ᱵᱚᱱ ᱞᱟᱹᱜᱤᱫ ᱵᱷᱟᱜᱟᱣᱤ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱟᱵᱚ ᱪᱮᱫ ᱞᱮᱠᱟ ᱛᱮᱵᱚᱱ ᱵᱷᱟᱜᱟᱣ ᱫᱟᱲᱮᱣᱟᱭᱟ ᱩᱱᱤ ᱥᱚᱭᱛᱟᱱ? ᱟᱨ ᱩᱱᱤ ᱵᱚᱱ ᱵᱷᱟᱜᱟᱣ ᱞᱮᱠᱷᱟᱱ ᱜᱮ ᱟᱵᱚ ᱫᱚ ᱡᱤᱭᱚᱱ ᱨᱮᱱ ᱚᱫᱷᱤᱠᱟᱨ ᱵᱚᱱ ᱦᱩᱭᱩᱜᱼᱟ᱾ ᱡᱩᱫᱤ ᱜᱮ ᱩᱱᱤ ᱵᱟᱵᱚᱱ ᱵᱷᱟᱜᱟᱣᱮᱭᱟ, ᱢᱮᱱᱠᱷᱟᱱ ᱡᱤᱭᱚᱱ ᱨᱮᱱ ᱚᱫᱷᱤᱠᱟᱨ ᱫᱚ ᱵᱟᱵᱚᱱ ᱦᱩᱭᱩᱜᱼᱟ᱾ ᱟᱵᱚ ᱵᱚᱱ ᱧᱮᱞᱟ, ᱱᱚᱣᱟ ᱵᱤᱥᱚᱭ ᱨᱮ ᱛᱷᱚᱲᱟᱧ ᱞᱟᱹᱭ ᱟᱵᱚᱱᱟ, ᱟᱨ ᱚᱱᱟ ᱫᱚᱵᱚᱱ ᱧᱟᱢᱟ ᱮᱯᱤᱥᱤᱭᱟ 6 ᱨᱮᱭᱟᱜ 10 ᱠᱷᱚᱱ 17 ᱫᱷᱟᱹᱵᱤᱡ ᱨᱮᱱᱟᱜ ᱠᱟᱛᱷᱟ᱾ ᱮᱯᱤᱥᱤᱭᱟ 6 ᱨᱮᱱᱟᱜ 10 ᱠᱷᱚᱱ 17 ᱫᱷᱟᱹᱵᱤᱡ ᱨᱮᱱᱟᱜ ᱠᱟᱛᱷᱟ ᱟᱯᱮ ᱯᱟᱲᱦᱟᱣ ᱛᱟᱵᱚᱱ ᱯᱮ ᱟᱨ ᱚᱱᱟ ᱢᱚᱡᱽ ᱛᱮ ᱧᱮᱞ ᱛᱟᱵᱚᱱ ᱯᱮ᱾ ᱛᱮ ᱱᱚᱰᱮ ᱵᱚᱱ ᱧᱮᱞᱟ, ᱱᱚᱝᱠᱟ ᱚᱞ ᱟᱠᱟᱱᱟ, ᱡᱮᱢᱚᱱ ᱩᱱᱤ ᱥᱚᱭᱛᱟᱱᱟᱜ ᱡᱚᱛᱚ ᱯᱷᱚᱨ ᱯᱷᱩᱸᱫᱤ ᱠᱚ ᱟᱵᱚ ᱡᱮᱢᱚᱱ ᱵᱚᱱ ᱛᱤᱸᱜᱩ ᱫᱟᱨᱟᱢ ᱫᱟᱲᱮᱭᱟᱜ᱾ ᱟᱹᱰᱤ ᱞᱮᱠᱟᱱ ᱯᱷᱚᱨ ᱯᱷᱩᱸᱫᱤ ᱠᱚ ᱟᱵᱚᱨᱮ ᱦᱤᱡᱩᱜᱼᱟ, ᱟᱨ ᱚᱱᱮ ᱚᱱᱟ ᱠᱚ ᱯᱷᱚᱨ ᱯᱷᱩᱸᱫᱤ ᱡᱮᱢᱚᱱ ᱟᱵᱚ ᱵᱚᱱ ᱛᱤᱸᱜᱩ ᱫᱟᱨᱟᱢ ᱫᱟᱲᱮᱭᱟᱜ᱾ ᱟᱨ ᱱᱚᱣᱟ ᱫᱚ ᱱᱚᱣᱟ ᱜᱮᱭ ᱢᱮᱱᱫᱟ, 12 ᱠᱟᱹᱞᱤ ᱨᱮ ᱟᱵᱚ ᱫᱚ ᱡᱤᱞ ᱟᱨ ᱢᱟᱭᱟᱢ ᱥᱚᱸᱜᱮ ᱛᱟᱯᱟᱢ ᱫᱚ ᱵᱟᱹᱱᱩᱜ ᱛᱟᱵᱚᱱᱟ, ᱢᱮᱱᱠᱷᱟᱱ ᱪᱮᱫ? ᱩᱱᱤ ᱵᱟᱹᱲᱤᱡ ᱡᱤᱣᱤ ᱛᱩᱞᱩᱡ, ᱚᱠᱚᱭ ᱫᱚ ᱟᱵᱚ ᱵᱟᱵᱚᱱ ᱧᱮᱞ ᱧᱟᱢ ᱫᱟᱲᱮᱭᱟᱜ, ᱚᱠᱚᱭ ᱫᱚ ᱵᱤᱥᱣᱟᱹᱥ ᱛᱮ ᱟᱵᱚ ᱩᱱᱤ ᱧᱮᱞ ᱧᱟᱢᱮ ᱞᱟᱜᱟᱜ ᱛᱟᱵᱚᱱ, ᱚᱠᱚᱭ ᱫᱚ ᱵᱤᱥᱣᱟᱹᱥ ᱛᱮ ᱩᱱᱤ ᱵᱷᱟᱜᱟᱣᱤ ᱡᱟᱹᱨᱩᱲ ᱛᱟᱵᱚᱱ, ᱡᱮ ᱟᱵᱚ ᱴᱷᱮᱱ ᱪᱮᱫ ᱪᱮᱫ ᱠᱚ ᱟᱹᱜᱩᱭᱮᱫᱟ᱾ ᱟᱨ ᱚᱱᱟ ᱨᱮᱭᱟᱜ ᱜᱮ ᱛᱮᱦᱮᱧ ᱱᱚᱰᱮ ᱵᱚᱱ ᱧᱮᱞ ᱞᱮᱠᱷᱟᱱ, ᱱᱚᱰᱮ 14 ᱠᱟᱹᱞᱤ ᱨᱮ ᱠᱷᱚᱱ ᱢᱮᱱᱟᱜᱼᱟ, ᱡᱮ ᱟᱵᱚ ᱫᱚ ᱪᱮᱫ ᱪᱮᱫ ᱠᱚ ᱪᱤᱠᱟᱹᱭ ᱞᱟᱜᱟᱣᱟ᱾ ᱟᱵᱚ ᱫᱚ ᱥᱟᱹᱨᱤᱭᱟᱜ ᱛᱮ ᱯᱟᱴᱮ ᱠᱮᱴᱮᱡᱚᱜ ᱞᱟᱜᱟᱣ ᱵᱚᱱᱟ᱾ ᱥᱟᱹᱨᱤᱭᱟᱜ ᱫᱚ ᱪᱮᱫ ᱪᱮᱫ ᱠᱚ ᱠᱟᱱᱟ? ᱥᱟᱹᱨᱤᱭᱟᱜ ᱵᱚᱱ ᱢᱮᱱᱟ, ᱚᱠᱟ ᱠᱚ ᱡᱤᱱᱤᱥ ᱫᱚ ᱡᱚᱛᱚ ᱟᱢ ᱠᱷᱩᱞᱟᱹ ᱠᱷᱩᱞᱤ ᱠᱟᱛᱮᱫ, ᱢᱤᱫᱴᱮᱡ ᱡᱤᱱᱤᱥ ᱟᱢ ᱫᱚ ᱱᱚᱣᱟ ᱫᱚᱵᱚᱱ ᱧᱮᱞ ᱮᱫᱟ, ᱱᱚᱣᱟ ᱫᱚ ᱢᱤᱫᱴᱮᱡ ᱯᱮᱱ ᱠᱟᱱᱟ, ᱠᱚᱞᱚᱢ ᱠᱟᱱᱟ, ᱟᱨ ᱱᱚᱣᱟ ᱵᱷᱤᱛᱨᱤ ᱨᱮ ᱪᱮᱫ ᱠᱚ ᱢᱮᱱᱟᱜᱼᱟ? ᱚᱠᱚᱭ ᱦᱚᱲ ᱱᱚᱣᱟ ᱵᱟᱭ ᱠᱷᱩᱞᱟᱹᱣ ᱠᱟᱫᱟ, ᱩᱱᱤ ᱫᱚ ᱵᱟᱭ ᱞᱟᱹᱭ ᱫᱟᱲᱮᱭᱟᱜᱼᱟ ᱡᱮ ᱱᱚᱣᱟ ᱨᱮ ᱪᱮᱫ ᱪᱮᱫ ᱠᱚ ᱢᱮᱱᱟᱜᱼᱟ ᱱᱚᱣᱟ ᱵᱷᱤᱛᱨᱤ ᱨᱮᱫᱚ, ᱟᱨ ᱚᱠᱟ ᱞᱮᱠᱟᱛᱮ ᱱᱚᱣᱟ ᱫᱚ ᱚᱞᱚᱜᱚᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱫᱚ ᱠᱷᱩᱞᱟᱹ ᱠᱷᱩᱞᱤ ᱠᱟᱛᱮ ᱚᱠᱚᱭᱮ ᱧᱮᱞ ᱟᱠᱟᱫᱟ, ᱩᱱᱤ ᱜᱮᱭ ᱞᱟᱹᱭ ᱫᱟᱲᱮᱭᱟᱜᱼᱟ᱾ ᱟᱨ ᱚᱱᱟᱛᱮ ᱱᱚᱣᱟ ᱜᱮ ᱟᱵᱚ ᱵᱚᱱ ᱵᱩᱡᱷᱟᱹᱣᱟ ᱡᱮ ᱡᱚᱛᱚ ᱠᱷᱩᱞᱟᱹ ᱠᱷᱩᱞᱤ ᱠᱟᱛᱮ ᱡᱮᱢᱚᱱ ᱵᱚᱱ ᱵᱟᱰᱟᱭ ᱫᱟᱲᱮᱭᱟᱜ ᱡᱮ ᱥᱚᱭᱛᱟᱱ ᱫᱚ ᱪᱮᱫ ᱞᱮᱠᱟᱛᱮ ᱛᱤᱸᱜᱩ ᱫᱟᱨᱟᱢᱚᱜᱼᱟ᱾ ᱛᱮ ᱱᱚᱰᱮ ᱵᱚᱱ ᱧᱟᱢ ᱮᱫᱟ ᱰᱟᱸᱰᱟ ᱫᱚ ᱥᱟᱹᱨᱤᱭᱟᱜ ᱛᱮ ᱯᱟᱴᱮ ᱠᱮᱴᱮᱡ᱾ ᱚᱠᱟ ᱞᱮᱠᱟᱛᱮ ᱯᱟᱴᱮ ᱠᱮᱴᱮᱡ, ᱪᱮᱫ ᱠᱚ ᱡᱤᱥᱩᱭ ᱢᱮᱱ ᱟᱠᱟᱫᱟ, ᱟᱨ ᱟᱵᱚᱣᱟᱜ ᱦᱚᱨ ᱨᱮ ᱛᱟᱲᱟᱢ ᱨᱮᱭᱟᱜ ᱪᱮᱫ ᱞᱮᱠᱟᱛᱮ ᱟᱵᱚ ᱵᱚᱱ ᱠᱟᱡᱟᱠᱚᱜᱼᱟ, ᱚᱱᱟ ᱠᱚ ᱵᱟᱰᱟᱭ ᱨᱮᱭᱟᱜ ᱟᱵᱚ ᱜᱟᱸᱰᱚᱱ ᱞᱟᱜᱟᱣ ᱵᱚᱱᱟ᱾ ᱟᱨ ᱤᱱᱟᱹ ᱠᱟᱛᱮᱫ ᱟᱵᱚ ᱵᱚᱱ ᱧᱟᱢ ᱮᱫᱟ ᱠᱚᱲᱟᱢ ᱟᱰᱚᱱᱟ᱾ ᱠᱚᱲᱟᱢ ᱟᱰᱚᱱᱟ ᱚᱠᱟᱴᱟᱜ ᱫᱚ ᱠᱚᱲᱟᱢ ᱨᱮ ᱟᱵᱚ ᱵᱚᱱ ᱡᱚᱥ ᱞᱮᱱᱠᱷᱟᱱ ᱫᱚ ᱟᱵᱚ ᱵᱚᱱ ᱜᱩᱡᱩᱜᱼᱟ ᱟᱹᱰᱤ ᱩᱥᱟᱹᱨᱟ ᱜᱮ᱾ ᱛᱮᱦᱮᱧ ᱚᱱᱮ ᱚᱱᱟ ᱟᱰᱚᱱᱟᱜ ᱞᱟᱜᱟᱣ ᱵᱚᱱᱟ᱾ ᱟᱨ ᱤᱱᱟᱹ ᱠᱟᱛᱮᱫ ᱫᱚ ᱟᱵᱚ ᱵᱚᱱ ᱧᱟᱢ ᱮᱫᱟ ᱠᱷᱟᱨᱯᱟ᱾ ᱠᱷᱟᱨᱯᱟ ᱵᱚᱱ ᱧᱟᱢ ᱮᱫᱟ᱾ ᱠᱷᱟᱨᱯᱟ ᱫᱚ ᱟᱵᱚ ᱫᱟᱬᱟᱱ ᱨᱮ ᱡᱮᱢᱚᱱ ᱚᱱᱟ ᱢᱚᱡᱽ ᱠᱷᱟᱨᱯᱟ ᱛᱟᱦᱮᱱ ᱛᱟᱵᱚᱱ ᱟᱨ ᱵᱚᱱ ᱫᱟᱬᱟ ᱵᱟᱲᱟ ᱫᱟᱲᱮᱭᱟᱜ᱾ ᱵᱚᱭᱦᱟ ᱢᱤᱥᱨᱟ ᱠᱚ, ᱛᱮᱦᱮᱧ ᱟᱵᱚ ᱱᱚᱰᱮᱱᱟᱜ ᱵᱤᱥᱚᱭ ᱨᱮᱵᱚᱱ ᱧᱮᱞ ᱞᱮᱠᱷᱟᱱ, ᱱᱚᱰᱮ ᱫᱚ ᱵᱤᱥᱮᱥ ᱠᱟᱭᱛᱮ ᱛᱩᱨᱩᱭ ᱜᱚᱴᱮᱡ ᱡᱤᱱᱤᱥ ᱠᱚ ᱢᱮᱱᱟᱜᱼᱟ᱾ ᱯᱟᱹᱦᱤᱞ ᱵᱚᱱ ᱧᱮᱞᱟ, ᱚᱱᱟ ᱫᱚ ᱠᱟᱱᱟ ᱯᱟᱴᱷᱮᱭᱟᱜ, ᱤᱱᱟᱹ ᱠᱟᱛᱮ ᱠᱚᱲᱟᱢ ᱟᱰᱚᱱᱟᱜ, ᱤᱱᱟᱹ ᱠᱟᱛᱮ ᱠᱷᱟᱨᱯᱟ, ᱰᱷᱟᱞ, ᱟᱨ ᱵᱚᱦᱚᱜ ᱨᱮ ᱴᱩᱯᱨᱤ, ᱟᱨ ᱤᱱᱟᱹ ᱠᱟᱛᱮ ᱛᱟᱨᱣᱟᱲᱤ᱾ ᱛᱮ ᱱᱚᱣᱟ ᱠᱚ ᱵᱤᱥᱚᱭ ᱨᱮ ᱵᱤᱥᱮᱥ ᱠᱟᱭᱛᱮ ᱢᱤᱫ ᱜᱚᱴᱮᱱᱤᱧ ᱞᱟᱹᱭ ᱟᱵᱚᱱᱟ᱾ ᱟᱨ ᱚᱱᱮ ᱚᱱᱟ ᱛᱤᱸᱜᱩ ᱫᱟᱨᱟᱢ ᱵᱟᱵᱚᱛ ᱨᱮ ᱱᱚᱣᱟ ᱠᱚ ᱠᱷᱟᱴᱚ ᱥᱚᱢᱚᱭ ᱛᱮ ᱢᱤᱢᱤᱫ ᱜᱚᱴᱮᱱ ᱵᱟᱹᱧ ᱞᱟᱹᱭ ᱟᱵᱚᱱ ᱠᱟᱱᱟ, ᱢᱮᱱᱠᱷᱟᱱ ᱱᱚᱣᱟ ᱨᱮᱭᱟᱜ ᱟᱥᱚᱞᱟᱜ ᱫᱚ ᱪᱮᱫ ᱠᱟᱱᱟ, ᱚᱱᱟᱧ ᱞᱟᱹᱭ ᱟᱵᱚᱱᱟ᱾ ᱛᱮ ᱛᱮᱦᱮᱧ ᱱᱚᱰᱮ ᱵᱚᱱ ᱧᱮᱞᱟ, ᱧᱮᱞᱟᱵᱚᱱ, ᱛᱮᱦᱮᱧ ᱟᱵᱚ ᱱᱚᱣᱟ ᱡᱚᱛᱚ ᱵᱟᱭᱵᱮᱞ ᱨᱮᱭᱟᱜ ᱥᱮ ᱤᱥᱚᱨᱟᱜ ᱴᱷᱤᱠ ᱴᱷᱤᱠ ᱠᱟᱛᱷᱟ ᱵᱟᱰᱟᱭ ᱩᱨᱩᱢ ᱠᱟᱛᱮ ᱪᱮᱫ ᱛᱤᱸᱜᱩ ᱫᱟᱨᱟᱢ ᱞᱟᱜᱟᱣ ᱵᱚᱱᱟ᱾ ᱚᱠᱚᱭ ᱫᱚ ᱩᱱᱤ ᱥᱚᱭᱛᱟᱱ, ᱚᱠᱚᱭ ᱫᱚ ᱟᱵᱚ ᱠᱟᱹᱭ ᱨᱮ ᱧᱩᱨᱦᱟᱹ ᱫᱟᱲᱮᱭᱟᱵᱚᱱ, ᱩᱱᱤ ᱛᱤᱸᱜᱩ ᱫᱟᱨᱟᱢ ᱞᱟᱜᱟᱣ ᱵᱚᱱᱟ᱾ ᱟᱨ ᱚᱱᱟᱛᱮ ᱛᱮᱦᱮᱧ ᱟᱵᱚ ᱵᱚᱱ ᱛᱤᱸᱜᱩ ᱫᱟᱨᱟᱢ ᱠᱷᱟᱡ, ᱚᱠᱟ ᱞᱮᱠᱟ ᱵᱚᱱ ᱛᱤᱸᱜᱩ ᱫᱟᱨᱟᱢᱮᱭᱟ ᱟᱨ ᱪᱮᱫ ᱪᱮᱫ ᱠᱚ ᱦᱩᱭ ᱫᱟᱲᱮᱭᱟᱜᱼᱟ᱾ ᱛᱮ ᱛᱮᱦᱮᱧ 16 ᱨᱮᱵᱚᱱ ᱧᱮᱞᱟ, ᱟᱨ 16 ᱦᱟᱹᱴᱤᱧ ᱨᱮᱫᱚ ᱱᱚᱝᱠᱟᱭ ᱢᱮᱱᱫᱟ, ᱱᱚᱣᱟ ᱠᱚ ᱡᱚᱛᱚ ᱪᱷᱟᱰᱟ ᱠᱟᱛᱮ ᱵᱤᱥᱣᱟᱹᱥ ᱵᱤᱥᱣᱟᱹᱥ ᱨᱮᱭᱟᱜ ᱰᱷᱟᱞ ᱥᱟᱵ ᱡᱚᱝ ᱯᱮ, ᱚᱱᱮ ᱚᱱᱟᱛᱮ ᱵᱟᱹᱲᱤᱡᱤᱡ ᱨᱮᱭᱟᱜ ᱥᱟᱱᱟᱢ ᱥᱮᱸᱜᱮᱞ ᱥᱟᱨ ᱠᱚᱯᱮ ᱤᱬᱤᱡ ᱫᱟᱲᱮᱭᱟᱜᱼᱟ᱾ ᱵᱚᱭᱦᱟ ᱠᱚ, ᱱᱚᱣᱟ ᱫᱚ ᱡᱚᱛᱚ ᱠᱷᱚᱱ ᱢᱟᱨᱟᱝ ᱠᱟᱛᱷᱟ ᱠᱟᱱᱟ, ᱵᱤᱥᱣᱟᱹᱥ ᱨᱮᱱᱟᱜ ᱰᱷᱟᱞ᱾ ᱰᱷᱟᱞ ᱛᱤᱱᱟᱹᱜ ᱦᱚᱲ ᱵᱚᱱ ᱧᱮᱞ ᱠᱟᱫᱟ? ᱟᱵᱚ ᱰᱷᱟᱞ ᱵᱚᱱ ᱧᱮᱞ ᱠᱟᱫᱟ, ᱟᱨ ᱰᱷᱟᱞ ᱨᱮᱱᱟᱜ ᱟᱥᱚᱞ ᱠᱟᱹᱢᱤ ᱠᱟᱱ ᱜᱮᱭᱟ, ᱚᱱᱟ ᱫᱚ ᱦᱚᱲᱢᱚᱭ ᱟᱰᱟ᱾ ᱟᱨ ᱚᱱᱟ ᱫᱚ ᱦᱚᱨᱚᱜ ᱛᱷᱤᱨ ᱡᱤᱱᱤᱥ ᱫᱚ ᱵᱟᱝ ᱠᱟᱱᱟ᱾ ᱡᱩᱫᱤ ᱠᱤ ᱡᱟᱦᱟᱱᱟᱜ ᱟᱵᱚ ᱨᱮ ᱦᱮᱡ ᱯᱟᱲᱟᱜᱼᱟᱜ ᱡᱤᱱᱤᱥ, ᱡᱟᱦᱟᱱᱟᱜ ᱥᱟᱨ ᱥᱮ ᱢᱟᱢᱟᱜᱼᱟᱜ ᱡᱩᱫᱤ ᱟᱵᱚ ᱨᱮ ᱦᱮᱡ ᱯᱟᱲᱟᱜᱼᱟᱜ ᱢᱮᱱᱟᱜ ᱠᱷᱟᱱ, ᱚᱱᱟᱛᱮ ᱰᱷᱟᱞ ᱛᱮᱫᱚ ᱚᱱᱟᱭ ᱫᱟᱨᱟᱢ ᱫᱟᱲᱮᱭᱟᱜᱼᱟ᱾ ᱟᱨ ᱚᱱᱟ ᱫᱚ ᱠᱟᱱᱟ ᱟᱵᱚ ᱯᱟᱹᱦᱤᱞ ᱨᱮ ᱱᱚᱣᱟ ᱜᱮ ᱵᱟᱰᱟᱭ ᱞᱟᱜᱟᱜ ᱛᱟᱵᱚᱱᱟ, ᱥᱚᱭᱛᱟᱱᱟᱜ ᱚᱠᱟᱴᱟᱜ ᱯᱷᱚᱨ ᱯᱷᱩᱸᱫᱤ, ᱟᱵᱚ ᱨᱮ ᱠᱟᱹᱭ ᱞᱟᱹᱜᱤᱫ ᱡᱟᱦᱟᱱᱟᱜ ᱦᱤᱡᱩᱜ ᱠᱟᱱᱟ ᱥᱮ ᱪᱮᱫ, ᱟᱨ ᱚᱱᱟ ᱫᱚ ᱟᱵᱚ ᱴᱷᱮᱱ ᱟᱹᱣᱨᱤ ᱦᱤᱡᱩᱜ ᱨᱮᱜᱮ ᱡᱮᱢᱚᱱ ᱚᱱᱟ ᱵᱚᱱ ᱛᱤᱸᱜᱩ ᱫᱟᱨᱟᱢ ᱫᱟᱲᱮᱭᱟᱜᱼᱟ᱾ ᱵᱤᱥᱮᱥ ᱠᱟᱭᱛᱮ ᱵᱚᱱ ᱧᱮᱞᱟ, ᱡᱚᱛᱚ ᱠᱷᱨᱤᱥᱴᱟᱱ ᱵᱚᱭᱦᱟ ᱠᱚ ᱴᱷᱮᱱ ᱱᱚᱣᱟ ᱠᱚᱫᱚ ᱟᱹᱰᱤ ᱯᱷᱟᱭᱞᱟᱣ ᱛᱮᱵᱚᱱ ᱵᱩᱡᱷᱟᱹᱣ ᱫᱟᱲᱮᱭᱟᱜᱼᱟ᱾ ᱟᱵᱚ ᱫᱚ ᱵᱟᱹᱲᱛᱤ ᱠᱮ ᱵᱟᱹᱲᱛᱤ ᱠᱟᱭᱛᱮ ᱥᱩᱠᱚᱞᱵᱟᱨ, ᱥᱚᱱᱤᱵᱟᱨ, ᱨᱚᱵᱤᱵᱟᱨ ᱥᱮᱛᱟᱜ, ᱟᱨ ᱱᱚᱣᱟ ᱠᱚ ᱫᱤᱱ ᱨᱮ ᱥᱩᱠᱚᱞᱵᱟᱨ ᱠᱷᱚᱱ ᱮᱦᱚᱵ ᱠᱟᱛᱮ ᱥᱩᱠᱚᱞᱵᱟᱨ ᱟᱨ ᱥᱚᱱᱤᱵᱟᱨ ᱨᱮᱜᱮ ᱡᱟᱹᱥᱛᱤ ᱦᱚᱲᱟᱜ ᱡᱷᱚᱜᱽᱲᱟ, ᱞᱟᱹᱲᱦᱟᱹᱭ ᱟᱨ ᱟᱹᱰᱤ ᱞᱮᱠᱟᱱᱟᱜ ᱥᱚᱢᱚᱥᱥᱟ ᱫᱚ ᱦᱮᱡ ᱯᱟᱲᱟᱜᱼᱟ᱾ ᱡᱮᱢᱚᱱ ᱨᱚᱵᱤᱵᱟᱨ ᱦᱤᱞᱳᱜ ᱫᱚ ᱤᱥᱥᱚᱨ ᱴᱷᱮᱱ ᱢᱚᱡᱽ ᱛᱮ ᱟᱞᱚᱵᱚᱱ ᱥᱩᱨ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱚᱱᱟ ᱤᱭᱟᱹᱛᱮ ᱱᱚᱣᱟ ᱫᱚ ᱯᱟᱹᱦᱤᱞ ᱨᱮ ᱟᱵᱚ ᱦᱩᱫᱤᱥ ᱞᱟᱜᱟᱣ ᱵᱚᱱᱟ ᱡᱮ ᱤᱥᱥᱚᱨᱟᱜ ᱠᱟᱡᱽ ᱨᱮ ᱥᱮ ᱤᱥᱥᱚᱨᱟᱜ ᱦᱚᱨ ᱨᱮ ᱛᱟᱲᱟᱢ ᱞᱟᱹᱜᱤᱫ ᱤᱧ ᱡᱟᱦᱟᱱᱟᱜ ᱟᱠᱚᱴᱟᱜ ᱦᱮᱡ ᱟᱹᱧ ᱠᱟᱱᱟ ᱥᱮ ᱪᱮᱫ? ᱟᱨ ᱚᱱᱟ ᱤᱭᱟᱹ ᱛᱮᱜᱮ ᱰᱷᱟᱞ ᱫᱚ ᱵᱤᱥᱮᱥ ᱠᱟᱭᱛᱮ ᱧᱮᱞ ᱫᱟᱨᱟᱢ ᱵᱟᱵᱚᱫ ᱠᱟᱱᱟ᱾ ᱡᱮᱢᱚᱱ ᱟᱵᱚ ᱯᱟᱹᱦᱤᱞ ᱨᱮᱜᱮ ᱵᱚᱱ ᱧᱮᱞ ᱫᱟᱨᱟᱢ ᱫᱟᱲᱮᱭᱟᱜᱼᱟ, ᱟᱵᱚ ᱠᱷᱚᱱ ᱯᱷᱟᱨᱟᱠ ᱨᱮᱜᱮ ᱟᱵᱚ ᱴᱷᱮᱱ ᱦᱤᱡᱩᱜᱼᱟ ᱵᱚᱱ ᱧᱮᱞ ᱫᱟᱨᱟᱢ ᱫᱟᱲᱮᱭᱟᱜᱼᱟ᱾ ᱟᱨ ᱚᱱᱟ ᱤᱭᱟᱹᱛᱮ ᱱᱚᱣᱟ ᱰᱷᱟᱞ ᱫᱚ ᱞᱟᱜᱟᱜ ᱠᱟᱱᱟ᱾ ᱛᱚ ᱱᱚᱰᱮ ᱵᱚᱱ ᱧᱮᱞᱟ ᱵᱤᱥᱮᱥ ᱠᱟᱭᱛᱮ ᱱᱚᱣᱟ ᱰᱷᱟᱞ ᱫᱚ ᱪᱮᱫ ᱮ ᱫᱟᱨᱟᱢᱟ? ᱥᱮᱸᱜᱮᱞ ᱥᱟᱨ᱾ ᱚᱠᱟᱴᱟᱜ ᱫᱚ ᱱᱚᱣᱟ 16 ᱨᱮᱵᱚᱱ ᱧᱮᱞᱮᱫ ᱠᱟᱱᱟ ᱡᱮ ᱥᱮᱸᱜᱮᱞ ᱥᱟᱨ ᱮ ᱫᱟᱨᱟᱢᱟ᱾ ᱛᱮ ᱥᱮᱸᱜᱮᱞ ᱥᱟᱨ ᱪᱮᱫ ᱮ ᱠᱟᱹᱢᱤᱭᱟ, ᱱᱚᱣᱟ ᱵᱤᱥᱮᱥ ᱠᱟᱭᱛᱮ ᱱᱚᱣᱟᱧ ᱞᱟᱹᱭ ᱟᱵᱚᱱᱟ᱾ ᱛᱮᱦᱮᱧ ᱥᱮᱸᱜᱮᱞ ᱥᱟᱨ ᱵᱚᱱ ᱧᱮᱞᱟ, ᱥᱮᱸᱜᱮᱞ ᱥᱟᱨ ᱫᱚ ᱡᱟᱹᱥᱛᱤ ᱠᱟᱭᱛᱮ ᱟᱵᱚ ᱵᱚᱱ ᱨᱚᱲ ᱜᱚᱫᱟ ᱢᱤᱫᱴᱮᱱ ᱵᱟᱱᱫᱩᱠ ᱜᱩᱞᱤ᱾ ᱚᱠᱟᱴᱟᱜ ᱜᱩᱞᱤ ᱫᱚ ᱰᱮᱡ ᱰᱮᱡ ᱜᱮᱭᱟ, ᱢᱮᱱᱠᱷᱟᱱ ᱦᱚᱲᱢᱚ ᱨᱮ ᱵᱟᱡᱟᱣ ᱞᱮᱱᱠᱷᱟᱱ ᱟᱨ ᱩᱱᱤ ᱦᱚᱲ ᱫᱚ ᱩᱥᱟᱹᱨᱟ ᱡᱤᱣᱮᱫ ᱫᱚ ᱵᱟᱭ ᱛᱟᱦᱮᱱᱟ᱾ ᱛᱮ ᱛᱮᱦᱮᱧ ᱟᱵᱚ ᱵᱚᱱ ᱢᱮᱱᱟ ᱱᱚᱣᱟ ᱫᱚ ᱥᱮᱸᱜᱮᱞ ᱨᱮᱭᱟᱜ ᱥᱟᱨ᱾ ᱛᱮᱦᱮᱧ ᱟᱵᱚ ᱴᱷᱮᱱ ᱢᱤᱫᱴᱮᱱ ᱥᱮᱸᱜᱮᱞ ᱨᱮᱭᱟᱜ ᱥᱟᱨ ᱛᱮ ᱟᱵᱚ ᱵᱚᱱ ᱡᱚᱥ ᱟᱠᱟᱱᱟ ᱥᱮ ᱪᱮᱫ? ᱟᱨ ᱥᱮᱸᱜᱮᱞ ᱨᱮᱱᱟᱜ ᱥᱟᱨ ᱵᱚᱱ ᱧᱮᱞ ᱞᱮᱠᱷᱟᱱ ᱚᱱᱟ ᱫᱚ ᱠᱟᱹᱴᱤᱡ ᱰᱮᱡ ᱰᱮᱡ ᱛᱮᱜᱮ ᱢᱟᱱᱮ ᱟᱹᱰᱤ ᱩᱥᱟᱹᱨᱟ ᱢᱤᱫᱴᱮᱱ ᱦᱚᱲᱮ ᱜᱚᱡᱚᱜᱼᱟ ᱥᱮ ᱠᱷᱩᱱᱩᱜᱼᱟ᱾ ᱴᱷᱤᱠ ᱜᱮᱭᱟ, ᱛᱮᱦᱮᱧ ᱱᱚᱰᱮ ᱵᱚᱱ ᱧᱮᱞᱟ ᱪᱮᱫᱟᱜ ᱱᱚᱣᱟ ᱠᱚ ᱵᱤᱥᱚᱭ ᱨᱮᱫᱚᱭ ᱢᱮᱱᱫᱟ ᱡᱮ ᱥᱮᱸᱜᱮᱞ ᱥᱟᱨ, ᱚᱠᱟᱴᱟᱜ ᱫᱚ ᱢᱤᱫ ᱦᱚᱲ ᱩᱱᱤ ᱥᱮᱸᱜᱮᱞ ᱛᱮᱭ ᱡᱚᱥ ᱞᱮᱱᱠᱷᱟᱱ, ᱥᱮ ᱟᱢ ᱡᱟᱦᱟᱸ ᱴᱷᱮᱱ ᱡᱩᱫᱤ ᱥᱮᱸᱜᱮᱞ ᱡᱩᱫᱤᱢ ᱞᱚ ᱞᱮᱱᱠᱷᱟᱱ ᱟᱨ ᱚᱱᱮ ᱚᱱᱟ ᱫᱚᱢ ᱫᱟᱜᱽ ᱩᱛᱟᱹᱨᱚᱜᱼᱟ᱾ ᱵᱤᱥᱮᱥ ᱠᱟᱭᱛᱮ ᱱᱚᱣᱟ ᱵᱤᱥᱚᱭ ᱨᱮ ᱟᱵᱚ ᱵᱚᱱ ᱧᱮᱞᱟ, ᱚᱠᱟᱴᱟᱜ ᱫᱚ ᱢᱤᱫᱴᱮᱱ ᱠᱟᱹᱭ ᱨᱮᱭᱟᱜ ᱫᱟᱜᱽ, ᱢᱤᱫᱴᱮᱱ ᱥᱮᱸᱜᱮᱞ ᱥᱟᱨ ᱥᱚᱭᱛᱟᱱ ᱫᱚ ᱟᱵᱚᱭ ᱟᱹᱜᱩ ᱟᱵᱚᱱ ᱠᱟᱱ᱾ ᱱᱚᱣᱟ ᱵᱚᱱ ᱧᱮᱞᱟ ᱞᱮᱵᱤᱴᱤᱠᱟᱥ 19 ᱨᱮᱭᱟᱜ 28 ᱨᱮ ᱪᱮᱫ ᱚᱞ ᱟᱠᱟᱱᱟ᱾ ᱟᱨ ᱱᱚᱣᱟ ᱫᱚ ᱯᱟᱹᱦᱤᱞ ᱨᱮ ᱟᱵᱚᱣᱟᱜ ᱫᱷᱚᱨᱚᱢ ᱠᱚᱨᱚᱢ ᱨᱮ ᱛᱟᱦᱮᱸ ᱠᱟᱱᱟ, ᱥᱮ ᱚᱱᱟ ᱠᱚᱵᱚᱱ ᱵᱟᱰᱟᱭ ᱫᱟᱲᱮᱭᱟᱜᱼᱟ᱾ ᱞᱮᱵᱤᱴᱤᱠᱟᱥ 19 ᱨᱮᱭᱟᱜ 28 ᱨᱮ ᱱᱚᱝᱠᱟ ᱚᱞ ᱟᱠᱟᱱᱟ, "ᱜᱚᱡ ᱦᱚᱲ ᱧᱩᱛᱩᱢ ᱛᱮ ᱟᱯᱮᱭᱟᱜ ᱦᱚᱲᱢᱚ ᱟᱞᱚᱯᱮ ᱜᱮᱫ ᱪᱤᱨᱟᱹᱭᱟ, ᱟᱨ ᱵᱟᱝ ᱫᱚ ᱠᱷᱚᱫᱟ ᱥᱤᱠᱟᱹ ᱜᱮ ᱟᱯᱱᱟᱨ ᱦᱚᱲᱢᱚ ᱨᱮᱯᱮ ᱫᱚᱦᱚ ᱡᱚᱝ, ᱤᱧ ᱜᱮ ᱯᱨᱚᱵᱷᱩ ᱠᱟᱹᱱᱟᱹᱧ᱾" ᱥᱟᱹᱨᱤᱭᱟᱜ ᱜᱮ ᱛᱮᱦᱮᱧ ᱟᱵᱚ ᱵᱚᱱ ᱵᱟᱰᱟᱭᱟ, ᱯᱟᱹᱦᱤᱞᱟᱜ ᱵᱤᱥᱣᱟᱹᱥ ᱞᱮᱠᱟᱛᱮ ᱠᱷᱚᱫᱟ ᱢᱟᱹᱡᱷᱤ ᱠᱚᱨᱮ, ᱥᱤᱠᱟᱹ ᱵᱟᱵᱟ ᱠᱚᱨᱮ, ᱟᱨ ᱚᱱᱟ ᱫᱚ ᱦᱤᱡᱩᱜ ᱠᱟᱱ ᱚᱠᱟᱴᱟᱜ ᱫᱚ ᱟᱵᱚ ᱜᱚᱡ ᱞᱮᱱ ᱛᱟᱭᱚᱢ ᱨᱮ ᱡᱤᱭᱚᱱ ᱢᱮᱱᱟᱜ ᱛᱟᱵᱚᱱ, ᱟᱨ ᱩᱱᱨᱮ ᱰᱷᱤᱝᱠᱤ ᱞᱮᱠᱟᱱ ᱵᱤᱧ ᱴᱷᱮᱱ ᱠᱷᱚᱱ ᱡᱮᱢᱚᱱ ᱥᱮ ᱩᱱᱠᱩ ᱛᱤᱡᱩ ᱠᱚ ᱴᱷᱮᱱ ᱠᱷᱚᱱ ᱡᱮᱢᱚᱱ ᱟᱵᱚ ᱵᱚᱱ ᱵᱟᱧᱪᱟᱜ, ᱱᱚᱣᱟ ᱫᱚ ᱯᱟᱹᱦᱤᱞᱟᱜ ᱵᱤᱥᱣᱟᱹᱥ ᱠᱟᱱ ᱛᱟᱵᱚᱱᱟ᱾ ᱢᱮᱱᱠᱷᱟᱱ ᱛᱮᱦᱮᱧ ᱥᱟᱹᱨᱤᱜᱮ ᱤᱥᱟᱹᱭ ᱵᱚᱭᱦᱟ ᱠᱚ, ᱟᱵᱚ ᱫᱚ ᱠᱷᱚᱫᱟ ᱟᱨ ᱥᱤᱠᱟᱹ ᱫᱚ ᱵᱟᱵᱚᱱ ᱞᱟᱜᱟᱣ ᱮᱫᱟ᱾ ᱱᱚᱣᱟ ᱨᱮᱭᱟᱜ ᱵᱤᱥᱮᱥ ᱠᱟᱨᱚᱱᱤᱧ ᱞᱟᱹᱭ ᱟᱵᱚᱱᱟ᱾ ᱠᱷᱚᱫᱟ ᱟᱨ ᱥᱤᱠᱟᱹ ᱫᱚ ᱛᱤᱥ ᱦᱚᱸ ᱡᱟᱦᱟᱸᱭ ᱦᱚᱲ ᱵᱟᱭ ᱢᱟᱨᱟᱣ ᱫᱟᱲᱮᱭᱟᱜᱼᱟ᱾ ᱛᱤᱱᱨᱮ ᱩᱱᱤ ᱠᱷᱚᱫᱟᱭᱮᱱᱟᱭ ᱥᱮ ᱥᱤᱠᱟᱹᱭᱮᱱᱟ, ᱚᱱᱟ ᱫᱚ ᱟᱹᱣᱨᱤ ᱜᱩᱡᱩᱜ ᱫᱷᱟᱹᱵᱤᱡ ᱥᱮ ᱚᱱᱟ ᱫᱚᱭ ᱦᱚᱲᱢᱚ ᱨᱮᱜᱮ ᱥᱮᱭᱟ ᱤᱫᱤᱭᱟ᱾ ᱛᱮ ᱱᱤᱛᱚᱜ ᱟᱵᱚ ᱵᱚᱱ ᱧᱮᱞᱟ, ᱛᱮᱦᱮᱧ ᱟᱵᱚ ᱪᱮᱫ ᱞᱮᱠᱟ ᱵᱚᱱ ᱠᱷᱚᱫᱟ ᱟᱨ ᱵᱚᱱ ᱥᱤᱠᱟᱹᱣ ᱠᱟᱱᱟ᱾ ᱥᱟᱹᱨᱤᱜᱮ ᱛᱮᱦᱮᱧ ᱟᱵᱚᱣᱟᱜ ᱠᱷᱚᱫᱟ ᱟᱨ ᱥᱤᱠᱟᱹ ᱢᱮᱱᱟᱜᱼᱟ ᱥᱮ ᱵᱟᱹᱱᱩᱜᱼᱟ? ᱮᱱᱛᱮ ᱦᱚᱲᱢᱚ ᱨᱮᱢᱟ ᱵᱟᱵᱚᱱ ᱠᱷᱚᱫᱟᱣ ᱠᱟᱱ ᱟᱨ ᱵᱟᱵᱚᱱ ᱥᱤᱠᱟᱹᱣ ᱠᱟᱱ᱾ ᱟᱨ ᱥᱚᱭᱛᱟᱱ ᱫᱚ ᱟᱵᱚ ᱴᱷᱮᱱ ᱪᱮᱫ ᱞᱮᱠᱟᱱ ᱥᱮᱸᱜᱮᱞ ᱥᱟᱨ ᱠᱚᱭ ᱞᱟᱜᱟᱣ ᱮᱫᱟ, ᱚᱱᱮ ᱚᱱᱟ ᱠᱚ ᱫᱟᱜᱽ ᱫᱚ ᱵᱟᱵᱚᱱ ᱢᱟᱨᱟᱣ ᱫᱟᱲᱮᱭᱟᱜᱼᱟ᱾ ᱟᱨ ᱚᱱᱟ ᱵᱚᱱ ᱧᱮᱞᱟ, ᱚᱱᱟ ᱫᱚᱵᱚᱱ ᱧᱟᱢᱟ ᱯᱟᱹᱦᱤᱞ ᱛᱤᱢᱚᱛᱤ 4 ᱨᱮᱭᱟᱜ 1-2 ᱤᱧ ᱯᱟᱲᱦᱟᱣ ᱟᱸᱡᱚᱢ ᱵᱚᱱᱟ, ᱱᱚᱝᱠᱟ ᱚᱞ ᱟᱠᱟᱱᱟ᱾ ᱟᱨ ᱡᱤᱣ ᱫᱚ ᱯᱩᱲᱪᱷᱚ ᱛᱮᱭᱮ ᱢᱮᱱ ᱮᱫᱟ, ᱛᱟᱭᱚᱢ ᱫᱤᱱ ᱠᱚᱨᱮ ᱟᱫᱚᱢ ᱟᱫᱚᱢ ᱠᱚᱫᱚ ᱵᱤᱥᱣᱟᱹᱥ ᱠᱷᱚᱱ ᱠᱚ ᱵᱷᱤᱸᱜᱲᱟᱹᱜᱼᱟ᱾ ᱵᱩᱞᱟᱹᱜ ᱡᱤᱣ ᱠᱚ ᱟᱨ ᱵᱟᱹᱲᱤᱡ ᱡᱤᱣ ᱠᱚᱣᱟᱜ ᱵᱤᱱᱛᱤ ᱠᱚᱠᱚ ᱢᱚᱱᱮᱭᱟᱜ ᱛᱮᱜᱮ, ᱮᱲᱮ ᱨᱚᱨᱚᱲ ᱠᱚᱣᱟᱜ ᱯᱷᱟᱹᱥᱭᱟᱹᱨᱟ ᱦᱚᱛᱮᱛᱮ ᱚᱱᱮ ᱩᱱᱠᱩᱣᱟᱜ ᱱᱤᱡ ᱥᱟᱶ ᱵᱟᱰᱟᱭᱟᱜ ᱫᱚ ᱞᱚ ᱫᱟᱜ ᱟᱠᱟᱱ ᱛᱟᱠᱚ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱜᱟᱞᱢᱟᱨᱟᱣ ᱨᱮᱭᱟᱜ ᱵᱤᱥᱮᱥ ᱪᱟᱹᱞᱩ ᱫᱚ ᱱᱚᱣᱟ ᱠᱟᱱ ᱜᱮᱭᱟ᱾ ᱱᱚᱰᱮᱭ ᱢᱮᱱᱫᱟ ᱡᱮ ᱡᱤᱣ ᱫᱚ ᱯᱩᱲᱪᱷᱟᱹᱣ ᱛᱮᱭ ᱢᱮᱱᱫᱟ, ᱯᱩᱥᱴᱟᱹᱣᱮ ᱢᱮᱱᱫᱟ ᱡᱮ ᱛᱟᱭᱚᱢ ᱫᱟᱨᱟᱢ ᱫᱤᱱ, ᱛᱟᱭᱱᱚᱢ ᱫᱟᱨᱟᱢ ᱫᱤᱱ ᱫᱚ ᱟᱫᱚᱢ ᱟᱫᱚᱢ ᱠᱚᱫᱚ ᱵᱤᱥᱣᱟᱹᱥ ᱠᱷᱚᱡ ᱠᱚ ᱵᱷᱤᱸᱜᱲᱟᱹᱜᱼᱟ, ᱵᱤᱥᱣᱟᱹᱥ ᱠᱷᱚᱡ ᱠᱚ ᱵᱷᱤᱸᱜᱲᱟᱹᱜᱼᱟ ᱟᱨ ᱵᱩᱞᱟᱹᱜ ᱡᱤᱣ ᱠᱚ ᱟᱨ ᱵᱟᱹᱲᱤᱡ ᱡᱤᱣ ᱠᱚ, ᱵᱟᱹᱲᱤᱡ ᱡᱤᱣ ᱠᱚᱣᱟᱜ ᱵᱤᱱᱛᱤ ᱠᱚᱠᱚ ᱢᱚᱱᱮᱭᱟ᱾ ᱛᱮᱦᱮᱧ ᱱᱚᱰᱮ ᱵᱟᱨᱭᱟ ᱠᱟᱛᱷᱟ ᱵᱚᱱ ᱢᱮᱱᱫᱟ, ᱧᱮᱞ ᱮᱫᱟ, ᱵᱩᱞᱟᱹᱜ ᱡᱤᱣ ᱟᱨ ᱵᱟᱹᱲᱤᱡ ᱡᱤᱣ ᱠᱚᱣᱟᱜ ᱵᱤᱱᱛᱤ ᱛᱮᱠᱚ ᱢᱚᱱᱮᱭᱟ᱾ ᱥᱟᱹᱨᱤᱜᱮ ᱛᱮᱦᱮᱧ ᱱᱚᱰᱮ ᱵᱚᱱ ᱧᱮᱞ ᱮᱫᱟ ᱡᱮ ᱱᱚᱰᱮ 2 ᱨᱮ ᱢᱮᱱᱫᱟ, ᱮᱲᱮ ᱨᱚᱨᱚᱲ ᱠᱚᱣᱟᱜ ᱯᱷᱟᱹᱥᱤᱨᱟ ᱦᱚᱛᱮᱛᱮ ᱚᱱᱮ ᱩᱱᱠᱩᱣᱟᱜ ᱱᱤᱡ ᱥᱟᱶ ᱵᱟᱰᱟᱭᱟᱜ ᱫᱚ ᱞᱚ ᱫᱟᱜ ᱟᱠᱟᱱ ᱛᱟᱠᱚ᱾ ᱛᱮᱦᱮᱧ ᱢᱤᱫ ᱦᱚᱲ ᱪᱮᱫ ᱮ ᱨᱚᱲ ᱮᱫᱟ, ᱥᱮ ᱚᱠᱟ ᱞᱮᱠᱟᱭ ᱪᱮᱫ ᱟᱵᱚᱱ ᱠᱟᱱᱟ, ᱥᱮ ᱚᱠᱟ ᱞᱮᱠᱟᱭ ᱪᱮᱪᱮᱫ ᱠᱟᱱᱟ, ᱛᱮᱦᱮᱧ ᱱᱚᱣᱟ ᱵᱤᱥᱚᱭ ᱨᱮ ᱛᱤᱱᱟᱹᱜ ᱦᱚᱲ ᱵᱚᱱ ᱜᱟᱸᱰᱚᱢ ᱮᱫᱟ, ᱥᱮ ᱛᱤᱱᱟᱹᱜ ᱦᱚᱲ ᱵᱚᱱ ᱧᱮᱞ ᱮᱫᱟ? ᱛᱮᱦᱮᱧ ᱟᱹᱰᱤ ᱩᱛᱟᱹᱨ ᱦᱚᱲ ᱠᱚ ᱪᱮᱪᱮᱫ ᱠᱚ ᱢᱮᱱᱟᱜ ᱠᱚᱣᱟ, ᱥᱮ ᱞᱟᱹᱞᱟᱹᱭ ᱠᱚ ᱢᱮᱱᱟᱜ ᱠᱚᱣᱟ, ᱢᱮᱱᱠᱷᱟᱱ ᱥᱟᱱᱟᱢᱟᱜ ᱜᱮ ᱟᱯᱱᱟᱨᱟᱜ ᱡᱤᱣᱤ ᱞᱟᱹᱜᱤᱫ ᱫᱚ ᱟᱵᱚ ᱜᱟᱸᱰᱚᱢ ᱨᱮᱱᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱱᱚᱰᱮᱧ ᱢᱮᱱᱫᱟ, ᱟᱨ ᱪᱮᱫ ᱛᱟᱭᱱᱚᱢ ᱫᱟᱨᱟᱢ ᱫᱤᱱ ᱫᱚ ᱯᱩᱥᱴᱟᱹᱣ ᱡᱤᱣᱮ ᱢᱮᱱᱫᱟ ᱡᱮ ᱮᱲᱮ ᱨᱚᱨᱚᱲ ᱠᱚᱣᱟᱜ, ᱮᱲᱮ ᱨᱚᱨᱚᱲ ᱠᱚᱣᱟᱜ ᱥᱮ ᱯᱷᱟᱹᱥᱤᱭᱟᱹᱨᱟ ᱦᱚᱛᱮ ᱛᱮ ᱩᱱᱠᱩ ᱫᱚ ᱟᱠᱚᱣᱟᱜ ᱵᱟᱹᱲᱤᱡ ᱥᱟᱶ ᱵᱟᱰᱟᱭᱟᱜ ᱥᱮ ᱟᱠᱚᱣᱟᱜ ᱚᱠᱟᱴᱟᱜ ᱥᱟᱶ ᱵᱟᱰᱟᱭᱟᱜ ᱫᱚ ᱞᱚ ᱫᱟᱜᱚᱜ ᱛᱟᱠᱚᱣᱟ᱾ ᱛᱮᱦᱮᱧ ᱟᱢᱟᱜ ᱥᱟᱶ ᱵᱟᱰᱟᱭᱟᱜ, ᱟᱢ ᱚᱠᱟᱴᱟᱜ ᱮᱢ ᱵᱟᱰᱟᱭᱟ, ᱚᱱᱟ ᱫᱚ ᱪᱮᱫ ᱴᱷᱤᱠ ᱜᱮᱢ ᱵᱟᱰᱟᱭᱟ ᱥᱮ ᱵᱟᱝ? ᱵᱚᱭᱦᱟ ᱢᱤᱥᱨᱟ, ᱛᱮᱦᱮᱧ ᱵᱚᱱ ᱧᱮᱞᱟ, ᱟᱹᱰᱤ ᱩᱛᱟᱹᱨ ᱦᱚᱲ ᱤᱥᱚᱨᱟᱜ ᱠᱟᱛᱷᱟ ᱫᱚ ᱵᱟᱠᱚ ᱜᱟᱞᱢᱟᱨᱟᱣ ᱠᱟᱱᱟ᱾ ᱟᱹᱰᱤ ᱩᱛᱟᱹᱨ ᱦᱚᱲ ᱜᱮ ᱤᱥᱚᱨᱟᱜ ᱠᱟᱛᱷᱟ ᱫᱚ ᱵᱟᱠᱚ ᱥᱟᱦᱟᱣ ᱮᱫᱟ᱾ ᱪᱮᱫ ᱤᱭᱟᱹᱛᱮ ᱵᱟᱠᱚ ᱥᱟᱦᱟᱣ ᱮᱫᱟ? ᱛᱮᱦᱮᱧ ᱱᱚᱰᱮ ᱵᱚᱱ ᱧᱮᱞᱟ, ᱩᱱᱠᱩ ᱵᱤᱥᱣᱟᱹᱥ ᱫᱚ ᱞᱚ ᱫᱟᱜ ᱠᱟᱱ ᱛᱟᱠᱚᱣᱟ᱾ ᱚᱠᱟᱴᱟᱜ ᱫᱚ ᱥᱚᱭᱛᱟᱱᱟᱜ ᱥᱮᱸᱜᱮᱞ ᱥᱟᱨ ᱯᱟᱲᱟᱣᱮᱱ ᱛᱮ, ᱟᱨ ᱚᱱᱟ ᱫᱚ ᱞᱚ ᱫᱟᱜ ᱩᱛᱟᱹᱨ ᱮᱱᱟ, ᱚᱱᱟ ᱫᱚ ᱥᱤᱠᱟᱹ ᱟᱨ ᱠᱷᱚᱫᱟ ᱞᱮᱠᱟ ᱩᱱᱤᱭᱟᱜ ᱦᱚᱲᱢᱚ ᱨᱮ ᱵᱟᱡᱟᱣ ᱮᱱᱟ᱾ ᱟᱨ ᱚᱱᱮ ᱚᱱᱟ ᱫᱚ ᱢᱟᱨᱟᱣ ᱞᱟᱹᱜᱤᱫ ᱚᱠᱟ ᱞᱮᱠᱟ ᱛᱮᱦᱚᱸ ᱢᱤᱫᱴᱮᱱ ᱠᱟᱡᱽ ᱥᱮ ᱚᱱᱟ ᱫᱚ ᱢᱟᱨᱟᱣ ᱨᱮᱭᱟᱜ ᱡᱟᱦᱟᱱ ᱫᱟᱲᱮ ᱫᱚ ᱵᱟᱹᱱᱩᱜ᱾ ᱟᱨ ᱚᱱᱟᱜᱮ ᱛᱮᱦᱮᱧ ᱮ ᱢᱮᱱᱫᱟ ᱡᱮ ᱛᱟᱭᱱᱚᱢ ᱫᱤᱱ ᱨᱮ ᱚᱱᱠᱟᱱᱟᱜ ᱦᱩᱭᱩᱜᱼᱟ᱾ ᱵᱚᱭᱦᱟ ᱢᱤᱥᱨᱟ ᱠᱚ, ᱛᱮᱦᱮᱧ ᱥᱟᱹᱨᱤᱜᱮ ᱟᱵᱚ ᱱᱚᱣᱟ ᱠᱚ ᱠᱷᱚᱱ ᱥᱚᱱᱛᱚᱨᱚᱜ ᱨᱮᱭᱟᱜ ᱫᱚ ᱟᱹᱰᱤ ᱡᱟᱹᱨᱩᱲ ᱜᱮ ᱢᱮᱱᱟᱜ ᱛᱟᱵᱚᱱᱟ᱾ ᱡᱮᱢᱚᱱ ᱟᱵᱚ ᱵᱤᱥᱣᱟᱹᱥ ᱠᱚ ᱟᱞᱚ ᱞᱚ ᱫᱟᱜᱚᱜ᱾ ᱡᱟᱦᱟᱸᱭᱟᱜ ᱵᱤᱥᱣᱟᱹᱥ ᱡᱩᱫᱤ ᱞᱚ ᱫᱟᱜ ᱮᱱ ᱛᱟᱭ, ᱟᱨ ᱚᱱᱟ ᱡᱩᱛ ᱞᱟᱹᱜᱤᱫ ᱫᱚ ᱟᱹᱰᱤ ᱢᱩᱥᱠᱤᱞ ᱜᱮᱭᱟ᱾ ᱟᱨ ᱩᱱᱤ ᱫᱚ ᱤᱥᱚᱨᱟᱜ ᱠᱟᱛᱷᱟ ᱠᱚ ᱩᱱᱤᱭᱟᱜ ᱚᱱᱛᱚᱨ ᱨᱮ ᱵᱟᱝ ᱵᱚᱞᱚᱜᱼᱟ᱾ ᱚᱠᱟᱴᱟᱜ ᱫᱚ ᱫᱚᱥᱟᱨ ᱠᱚᱨᱤᱱᱛᱷᱤ 4 ᱨᱮᱱᱟᱜ 1 ᱠᱷᱚᱱ 4 ᱫᱷᱟᱹᱵᱤᱡ ᱨᱮᱭᱟᱜ ᱠᱟᱛᱷᱟ ᱚᱸᱰᱮ ᱵᱚᱱ ᱧᱮᱞ ᱞᱮᱠᱷᱟᱱ ᱯᱟᱹᱣᱩᱞ ᱟᱯᱚᱥᱛᱚᱞᱮ ᱢᱮᱱᱫᱟ ᱡᱮ ᱟᱞᱮ ᱫᱚ ᱵᱟᱞᱮ ᱢᱮᱥᱟᱞ ᱫᱟ ᱚᱠᱟᱴᱟᱜ ᱠᱟᱛᱷᱟ ᱦᱚᱸ, ᱚᱠᱟᱴᱟᱜ ᱫᱚ ᱯᱨᱚᱵᱷᱩᱭ ᱮᱢ ᱠᱟᱜ ᱞᱮ ᱚᱱᱟ ᱞᱮᱠᱟᱞᱮ ᱨᱚᱲ ᱫᱟ᱾ ᱟᱨ 4 ᱨᱮᱵᱚᱱ ᱧᱮᱞ ᱞᱮᱠᱷᱟᱱᱮ ᱢᱮᱱᱫᱟ ᱱᱚᱣᱟ ᱠᱟᱛᱷᱟ ᱡᱩᱫᱤ ᱫᱟᱯᱟᱞ ᱟᱠᱟᱱ ᱠᱷᱟᱱ ᱫᱚ ᱱᱚᱥᱴᱚᱜ ᱠᱟᱱ ᱠᱚ ᱞᱟᱹᱜᱤᱫ ᱜᱮ ᱫᱟᱯᱟᱞ ᱟᱠᱟᱱᱟ᱾ ᱚᱱᱮ ᱚᱠᱚᱭ ᱩᱱᱠᱩ ᱵᱟᱹᱲᱤᱡ ᱡᱤᱣᱤ ᱠᱚᱫᱚ ᱚᱱᱟ ᱵᱩᱡᱷᱟᱹᱣ ᱞᱟᱹᱜᱤᱫ ᱥᱮ ᱩᱱᱠᱩᱣᱟᱜ ᱚᱱᱛᱚᱨ ᱫᱚᱠᱚ ᱫᱟᱯᱟᱞ ᱟᱠᱟᱫ ᱛᱟᱠᱚ, ᱡᱮᱢᱚᱱ ᱤᱥᱥᱚᱨᱟᱜ ᱦᱚᱨ ᱨᱮᱭᱟᱜ ᱠᱟᱛᱷᱟ ᱠᱚ ᱟᱞᱚ ᱠᱚ ᱵᱩᱡᱷᱟᱹᱣ ᱧᱟᱢ ᱫᱟᱲᱮᱭᱟᱜ᱾ ᱵᱚᱭᱦᱟ ᱢᱤᱥᱨᱟ ᱠᱚ, ᱛᱮᱦᱮᱧ ᱥᱟᱹᱨᱤᱜᱮ ᱫᱷᱟᱹᱨᱛᱤ ᱨᱮ ᱟᱹᱰᱤ ᱩᱛᱟᱹᱨ ᱠᱚ ᱞᱟᱹᱞᱟᱹᱭ ᱠᱟᱱᱟ ᱥᱮ ᱟᱹᱰᱤ ᱩᱛᱟᱹᱨ ᱤᱥᱥᱚᱨᱟᱜ ᱠᱟᱛᱷᱟ ᱠᱚ ᱯᱨᱚᱪᱟᱨ ᱠᱟᱱᱟ, ᱛᱤᱱᱟᱹᱜ ᱴᱷᱤᱠᱟ ᱛᱤᱱᱟᱹᱜ ᱵᱟᱝ ᱴᱷᱤᱠᱟ᱾ ᱟᱵᱚ ᱫᱚ ᱩᱱᱠᱩ ᱵᱟᱵᱚᱱ ᱫᱩᱥᱤᱭᱮᱫ ᱠᱚᱣᱟ, ᱢᱮᱱᱠᱷᱟᱱ ᱠᱟᱛᱷᱟ ᱠᱚᱫᱚ ᱟᱵᱚ ᱵᱩᱡᱷᱟᱹᱣ ᱨᱮᱱᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱪᱮᱫᱟᱜ ᱮᱱᱛᱮᱫ ᱫᱚᱥᱟᱨ ᱯᱟᱛᱨᱟᱥ 2 ᱨᱮᱭᱟᱜ 18-19 ᱨᱮᱵᱚᱱ ᱧᱮᱞ ᱞᱮᱠᱷᱟᱱ ᱱᱚᱝᱠᱟ ᱚᱞ ᱟᱠᱟᱱᱟ, ᱮᱱᱛᱮ ᱟᱹᱣᱲᱤᱭᱟᱜ ᱨᱮᱭᱟᱜ ᱯᱷᱩᱞᱟᱹᱜ ᱠᱟᱛᱷᱟ ᱠᱚᱠᱚ ᱨᱚᱲᱮᱫ ᱛᱮ ᱡᱤᱞ ᱨᱮᱭᱟᱜ ᱵᱟᱹᱲᱤᱡ ᱥᱟᱱᱟ ᱠᱚᱨᱮ ᱞᱩᱪᱟᱹᱲ ᱞᱟᱢᱚᱲ ᱛᱮ ᱩᱱᱠᱩ ᱠᱚ ᱵᱩᱞᱟᱹᱣᱮᱫ ᱠᱚᱣᱟ, ᱚᱠᱚᱭ ᱵᱷᱩᱞ ᱨᱮ ᱪᱟᱹᱞ ᱪᱚᱞᱚᱱᱮᱫ ᱠᱚ ᱠᱷᱚᱱ ᱠᱚ ᱧᱤᱨ ᱯᱟᱥᱠᱟᱣ ᱧᱚᱜ ᱟᱠᱟᱱ, ᱩᱱᱠᱩ ᱫᱚ ᱥᱟᱹᱫᱷᱤᱱᱚᱜ ᱠᱚ ᱜᱚᱜ ᱟᱠᱚ ᱠᱟᱱᱟ᱾ ᱟᱠᱚ ᱜᱮ ᱠᱩᱦᱟᱹᱣ ᱨᱮᱱ ᱜᱚᱞᱟᱢ ᱠᱟᱱ ᱨᱮᱦᱚᱸ ᱠᱚ, ᱮᱱᱛᱮ ᱦᱚᱲ ᱫᱚ ᱡᱟᱦᱟᱱᱟᱜ ᱛᱮᱜᱮᱭᱮ ᱵᱷᱟᱜᱟᱣ ᱚᱪᱚᱜ ᱠᱟᱱ, ᱚᱱᱟ ᱨᱮᱜᱮᱭᱮ ᱜᱚᱞᱟᱢ ᱟᱠᱟᱱᱟ᱾ ᱵᱚᱭᱦᱟ ᱢᱤᱥᱨᱟ ᱠᱚ, ᱛᱮᱦᱮᱧ ᱟᱵᱚᱣᱟᱜ ᱠᱷᱨᱤᱥᱴᱟᱱ ᱡᱤᱭᱚᱱ ᱫᱚ ᱞᱟᱹᱲᱦᱟᱹᱭ ᱡᱤᱭᱚᱱ ᱠᱟᱱ ᱛᱟᱵᱚᱱᱟ᱾ ᱟᱨ ᱚᱱᱟ ᱞᱟᱹᱲᱦᱟᱹᱭ ᱡᱤᱭᱚᱱ ᱫᱚ ᱚᱠᱚᱭ ᱥᱚᱸᱜᱮ? ᱚᱠᱚᱭ ᱫᱚ ᱵᱟᱹᱲᱤᱡ ᱡᱤᱣᱤ ᱥᱚᱸᱜᱮ, ᱚᱠᱚᱭ ᱫᱚ ᱟᱢᱮ ᱠᱟᱹᱭ ᱦᱚᱪᱚᱭᱮᱫ ᱢᱮ, ᱚᱠᱚᱭ ᱫᱚ ᱤᱥᱚᱨᱟᱜ ᱠᱟᱛᱷᱟ ᱵᱩᱡᱷᱟᱹᱣ ᱠᱷᱚᱱ ᱟᱢᱮ ᱟᱫᱮᱫ ᱢᱮ, ᱩᱱᱤ ᱥᱚᱸᱜᱮ ᱞᱟᱹᱲᱦᱟᱹᱭᱚᱜ ᱨᱮᱱᱟᱜ ᱱᱤᱛᱚᱜ ᱫᱤᱱ ᱠᱟᱱᱟ, ᱥᱮ ᱠᱷᱨᱤᱥᱴᱟᱱ ᱡᱤᱭᱚᱱ ᱫᱚ ᱚᱱᱟ ᱠᱟᱱᱟ᱾ ᱡᱮᱢᱚᱱ ᱤᱥᱚᱨᱟᱜ ᱠᱟᱛᱷᱟ ᱟᱢ ᱴᱷᱤᱠ ᱴᱷᱤᱠ ᱵᱟᱢ ᱵᱩᱡᱷᱟᱹᱣ ᱫᱟᱲᱮᱭᱟᱜ, ᱡᱮᱢᱚᱱ ᱤᱥᱚᱨᱟᱜ ᱠᱟᱛᱷᱟ ᱟᱢᱟᱜ ᱚᱱᱛᱚᱨ ᱨᱮ ᱵᱟᱝ ᱵᱚᱞᱚᱜ ᱟᱨ ᱟᱞᱚᱢ ᱵᱟᱧᱪᱟᱜ᱾ ᱛᱮᱦᱮᱧ ᱩᱱᱤ ᱵᱟᱹᱲᱤᱡ ᱡᱤᱣᱤ ᱥᱚᱸᱜᱮ ᱟᱵᱚ ᱫᱚ ᱞᱟᱹᱲᱦᱟᱹᱭᱚᱜ ᱡᱟᱹᱨᱩᱲ ᱛᱟᱵᱚᱱᱟ᱾ ᱟᱨ ᱚᱱᱟ ᱤᱭᱟᱹᱛᱮ ᱛᱮᱦᱮᱧ ᱱᱚᱰᱮ ᱵᱚᱱ ᱧᱟᱢ ᱮᱫᱟ, 1 ᱛᱤᱢᱚᱛᱷᱤ 4 ᱨᱮᱭᱟᱜ 1-2 ᱨᱮ, ᱡᱮ ᱵᱟᱨᱭᱟ ᱫᱷᱟᱨᱟᱛᱮ ᱟᱨ ᱪᱮᱫ, ᱢᱤᱫᱴᱮᱡ ᱫᱚ ᱵᱟᱹᱲᱤᱡ ᱡᱤᱣᱤ ᱟᱨ ᱢᱤᱫᱴᱮᱡ ᱫᱚ ᱵᱩᱞᱟᱹᱣ ᱡᱤᱣᱤ᱾ ᱚᱱᱮ ᱟᱹᱰᱤ ᱩᱛᱟᱹᱨ ᱦᱚᱲ ᱟᱠᱚᱣᱟᱜ ᱵᱟᱹᱲᱤᱡ ᱨᱤᱡ ᱨᱚᱝ ᱛᱮᱠᱚ ᱢᱤᱢᱤᱫ ᱦᱚᱲ ᱠᱚ ᱵᱩᱞᱟᱹᱣᱮᱫ ᱠᱚ᱾ ᱥᱟᱹᱨᱤᱜᱮ ᱟᱹᱰᱤ ᱩᱛᱟᱹᱨ ᱦᱚᱲ ᱮᱴᱟᱜ ᱦᱚᱲ ᱧᱮᱞᱛᱮ ᱟᱵᱚ ᱵᱚᱱ ᱪᱟᱞᱟᱜ ᱠᱟᱱᱟ, ᱮᱴᱟᱜ ᱦᱚᱲ ᱵᱚᱱ ᱢᱮᱱᱫᱟ ᱡᱮ ᱥᱟᱹᱨᱤᱜᱮ ᱱᱩᱠᱩ ᱦᱚᱸᱠᱚ ᱤᱥᱟᱹᱭ ᱦᱚᱲ ᱠᱟᱱᱟ, ᱱᱩᱭ ᱢᱟ ᱟᱹᱰᱤ ᱚᱞᱚᱜ ᱯᱟᱲᱦᱟᱜ ᱦᱚᱲ ᱠᱟᱱᱟᱭ, ᱢᱮᱱᱠᱷᱟᱱ ᱛᱮᱦᱮᱧ ᱱᱩᱭᱟᱜ ᱠᱟᱹᱢᱤ ᱠᱚᱫᱚ ᱪᱮᱫ ᱞᱮᱠᱟᱱᱟ? ᱱᱩᱭ ᱢᱟ ᱦᱟᱺᱰᱤ ᱦᱚᱸᱭ ᱧᱩᱭᱮᱫ ᱠᱟᱱ᱾ ᱴᱷᱤᱠ ᱜᱮᱭᱟ, ᱛᱮᱦᱮᱧ ᱱᱚᱜᱼᱚ ᱱᱚᱣᱟ ᱠᱚ ᱵᱤᱥᱚᱭ ᱨᱮ ᱵᱟᱭᱵᱮᱞ ᱫᱚᱭ ᱢᱮᱱᱫᱟ, ᱟᱵᱚ ᱫᱚ ᱵᱩᱞᱟᱹᱜ ᱵᱟᱝ ᱡᱟᱹᱨᱩᱲ ᱵᱚᱱᱟ᱾ ᱟᱵᱚ ᱫᱚ ᱢᱤᱢᱤᱫ ᱦᱚᱲᱟᱜ ᱠᱟᱹᱢᱤ ᱠᱚ ᱧᱮᱞ ᱡᱟᱹᱨᱩᱲ ᱛᱟᱵᱚᱱᱟ᱾ ᱟᱨ ᱚᱱᱟ ᱤᱭᱟᱹᱛᱮ ᱛᱮᱦᱮᱧ ᱱᱚᱣᱟ ᱫᱚᱥᱟᱨ ᱯᱟᱛᱨᱟᱥ ᱨᱮ ᱢᱮᱱᱫᱟ ᱡᱮ ᱢᱤᱢᱤᱫ ᱦᱚᱲ ᱠᱚ ᱩᱱᱠᱩ ᱟᱠᱚ ᱠᱚ ᱞᱟᱹᱭ ᱟᱠᱚ ᱠᱟᱱᱟ, ᱟᱠᱚ ᱠᱚ ᱞᱟᱹᱭ ᱟᱠᱚ ᱠᱟᱱᱟ, ᱥᱮ ᱟᱠᱚ ᱚᱱᱟ ᱵᱟᱹᱲᱤᱡ ᱪᱟᱞ ᱪᱚᱞᱚᱱ ᱨᱮ ᱩᱱᱠᱩ ᱠᱚ ᱟᱹᱭᱩᱨ ᱤᱫᱤᱭᱮᱫ ᱠᱚᱣᱟ᱾ ᱚᱠᱚᱭ ᱦᱚᱲ ᱫᱚ ᱯᱟᱹᱦᱤᱞ ᱚᱠᱟᱴᱟᱜ ᱫᱚ ᱡᱤᱥᱩ ᱥᱮᱫ ᱛᱮ ᱢᱤᱫᱴᱮᱱ ᱱᱟᱣᱟ ᱡᱟᱱᱟᱢ ᱠᱚ ᱧᱟᱢ ᱞᱮᱫ, ᱢᱮᱱᱠᱷᱟᱱ ᱩᱱᱠᱩ ᱢᱤᱢᱤᱫ ᱦᱚᱲ ᱫᱚ ᱚᱱᱟ ᱠᱷᱚᱱ ᱠᱚ ᱟᱹᱭᱩᱨ ᱮᱸᱰᱟᱜ ᱮᱫ ᱠᱚᱣᱟ᱾ ᱟᱨ ᱚᱱᱟᱛᱮ ᱱᱚᱰᱮᱭ ᱢᱮᱱᱫᱟ, ᱡᱟᱦᱟᱸᱭ ᱦᱚᱲ ᱜᱮ ᱚᱠᱟᱴᱟᱜ ᱨᱮ ᱚᱠᱟᱴᱟᱜ ᱮ ᱠᱟᱹᱢᱤᱭᱮᱫᱟ, ᱚᱱᱟ ᱨᱮᱱ ᱜᱳᱞᱟᱢ ᱠᱟᱱ ᱜᱮᱭᱟᱭ᱾ ᱟᱨ ᱚᱱᱟᱛᱮ ᱛᱮᱦᱮᱧ ᱨᱳᱢᱤᱭᱳ 6 ᱨᱮᱱᱟᱜ 16 ᱨᱮᱵᱚᱱ ᱧᱮᱞ ᱞᱮᱠᱷᱟᱱ ᱚᱸᱰᱮ ᱦᱚᱸᱵᱚᱱ ᱧᱟᱢᱟ, ᱱᱚᱝᱠᱟᱭ ᱢᱮᱱᱫᱟ, "ᱵᱟᱯᱮ ᱵᱟᱰᱟᱭᱟ ᱚᱠᱚᱭ ᱴᱷᱮᱱ ᱜᱳᱞᱟᱢ ᱢᱮᱱ ᱠᱟᱛᱮᱫ ᱦᱩᱠᱩᱢ ᱵᱟᱛᱟᱣ ᱞᱟᱹᱜᱤᱫ ᱯᱮ ᱜᱚᱵᱚᱞᱚᱜ ᱠᱟᱱᱟ, ᱟᱨ ᱚᱠᱚᱭᱟᱜ ᱯᱮ ᱵᱟᱛᱟᱣᱮᱫ ᱛᱟᱭ, ᱩᱱᱤ ᱨᱮᱱ ᱜᱳᱞᱟᱢ ᱠᱚ ᱠᱟᱱᱟ ᱯᱮ ᱢᱮᱱᱛᱮ, ᱦᱚᱭ ᱢᱚᱨᱚᱱ ᱞᱟᱹᱜᱤᱫ ᱠᱟᱹᱭ ᱨᱮᱱ, ᱦᱚᱭ ᱫᱷᱚᱨᱚᱢ ᱞᱟᱹᱜᱤᱫ ᱦᱩᱠᱩᱢ ᱵᱟᱛᱟᱣ ᱨᱮᱱ᱾" ᱵᱚᱭᱦᱟ ᱢᱤᱥᱨᱟ ᱠᱚ, ᱛᱮᱦᱮᱧ ᱵᱤᱥᱮᱥ ᱡᱟᱹᱨᱩᱲ ᱫᱚ ᱱᱚᱣᱟ ᱠᱟᱱ ᱜᱮᱭᱟ ᱡᱮ ᱛᱮᱦᱮᱧ ᱟᱢ ᱚᱠᱚᱭᱟᱜ ᱦᱩᱠᱩᱢᱮᱢ ᱵᱟᱛᱟᱣ ᱮᱫᱟ? ᱛᱮᱦᱮᱧ ᱟᱢ ᱠᱟᱹᱠᱟᱹᱭ ᱨᱮ ᱢᱮᱱᱟᱜ ᱢᱮᱭᱟ ᱥᱮ ᱠᱟᱹᱭᱮᱢ ᱵᱟᱹᱜᱤ ᱟᱠᱟᱫᱟ? ᱛᱮᱦᱮᱧ ᱟᱢ ᱦᱩᱠᱩᱢᱮᱢ ᱵᱟᱛᱟᱣ ᱮᱫᱟ ᱤᱥᱚᱨᱟᱜ ᱦᱩᱠᱩᱢ ᱥᱮ ᱵᱟᱢ ᱵᱟᱛᱟᱣ ᱮᱫᱟ? ᱵᱚᱭᱦᱟ ᱢᱤᱥᱨᱟ ᱠᱚ, ᱥᱟᱹᱨᱤᱜᱮ ᱛᱮᱦᱮᱧ ᱟᱵᱚ ᱵᱚᱱ ᱠᱚᱭ ᱡᱚᱝ ᱥᱮᱫ ᱛᱮ ᱟᱵᱚᱣᱟᱜ ᱠᱟᱹᱭ ᱠᱚᱵᱚᱱ ᱟᱸᱜᱚᱪ ᱮᱫᱟ᱾ ᱤᱥᱚᱨ ᱫᱚ ᱥᱟᱹᱨᱤᱜᱮ ᱟᱵᱚᱣᱟᱜ ᱠᱟᱹᱭ ᱠᱚᱭ ᱤᱠᱟᱹᱭ ᱛᱟᱵᱚᱱᱟ, ᱡᱩᱫᱤ ᱜᱮ ᱟᱵᱚ ᱚᱱᱟ ᱠᱷᱚᱱ ᱟᱵᱚ ᱵᱚᱱ ᱚᱪᱚᱜᱚᱜ ᱠᱷᱟᱱ, ᱡᱩᱫᱤ ᱟᱵᱚ ᱠᱟᱹᱭ ᱠᱚᱵᱚᱱ ᱵᱟᱹᱜᱤᱭᱟᱜ ᱠᱷᱟᱱ᱾ ᱠᱟᱹᱦᱛᱩ ᱯᱩᱛᱷᱤ 28 ᱨᱮᱱᱟᱜ 13 ᱨᱮᱵᱚᱱ ᱧᱮᱞ ᱞᱮᱠᱷᱟᱱ ᱚᱸᱰᱮᱭ ᱢᱮᱱᱫᱟ, ᱡᱟᱦᱟᱸᱭ ᱦᱚᱲ ᱟᱭᱟᱜ ᱠᱟᱹᱭ ᱠᱚᱭ ᱫᱟᱯᱟᱞ ᱠᱷᱟᱱ ᱩᱱᱤᱭᱟᱜ ᱫᱚ ᱵᱷᱟᱜᱮᱭᱟᱜ ᱫᱚ ᱵᱟᱝ ᱦᱩᱭᱩᱜᱼᱟ᱾ ᱢᱮᱱᱠᱷᱟᱱ ᱚᱠᱚᱭ ᱟᱸᱜᱚᱪᱟ ᱟᱨ ᱚᱱᱟᱭ ᱵᱟᱹᱜᱤ ᱜᱤᱰᱤᱭᱟ, ᱟᱢ ᱛᱤᱨᱮ ᱟᱢᱟᱜ ᱠᱟᱹᱭ ᱠᱚᱢ ᱧᱮᱞ ᱩᱨᱩᱢ ᱠᱮᱫᱟ ᱟᱨᱮᱢ ᱟᱸᱜᱚᱪ ᱠᱮᱫᱟ ᱟᱨᱮᱢ ᱵᱟᱹᱜᱤ ᱜᱤᱰᱤᱭᱮᱫᱟ ᱟᱨ ᱵᱟᱢ ᱠᱟᱹᱭᱟ, ᱛᱚᱵᱮ ᱟᱢᱟᱜ ᱵᱷᱟᱹᱜᱤᱭᱟᱜ ᱫᱚ ᱦᱩᱭᱩᱜᱼᱟ᱾ ᱵᱚᱭᱦᱟ ᱢᱤᱥᱨᱟ ᱠᱚ, ᱛᱮᱦᱮᱧ ᱥᱟᱹᱨᱤᱜᱮ ᱛᱮᱦᱮᱧ ᱟᱵᱚ ᱫᱚ ᱞᱟᱹᱲᱦᱟᱹᱭ ᱡᱤᱭᱚᱱ ᱨᱮ ᱢᱮᱱᱟᱜ ᱵᱚᱱᱟ, ᱠᱟᱹᱭ ᱛᱩᱞᱩᱡ ᱵᱚᱱ ᱞᱟᱹᱲᱦᱟᱹᱭ ᱠᱟᱱᱟ, ᱟᱨ ᱠᱟᱹᱭ ᱛᱩᱞᱩᱡ ᱞᱟᱹᱲᱦᱟᱹᱭ ᱠᱟᱛᱮ ᱟᱵᱚ ᱵᱚᱱ ᱡᱤᱛᱟᱹᱜᱼᱟ᱾ ᱪᱮᱫᱟᱜ? ᱮᱱᱛᱮᱫ ᱡᱤᱥᱩ ᱢᱟᱹᱥᱤ ᱦᱚᱸ ᱚᱱᱟᱜᱮ ᱢᱮᱱᱫᱟ᱾ ᱯᱟᱹᱦᱤᱞ ᱡᱚᱦᱚᱱ 3 ᱦᱟᱹᱴᱤᱧ 7 ᱠᱷᱚᱱ 10 ᱫᱷᱟᱹᱵᱤᱡ ᱯᱮ ᱧᱮᱞ ᱛᱟᱵᱚᱱ ᱠᱷᱟᱱ, ᱚᱱᱟ ᱨᱮᱯᱮ ᱧᱟᱢ ᱫᱟᱲᱮᱭᱟᱜᱼᱟ᱾ ᱱᱚᱣᱟ ᱜᱮ ᱢᱮᱱᱫᱟ ᱡᱮ ᱩᱱᱤ ᱫᱚ ᱩᱱᱤ ᱵᱟᱹᱲᱤᱡ ᱡᱤᱣ, ᱩᱱᱤ ᱞᱟᱹᱲᱦᱟᱹᱭ ᱥᱮ ᱵᱟᱹᱲᱤᱡᱟᱜ ᱠᱟᱹᱢᱤ ᱠᱚ ᱵᱷᱟᱜᱟᱣ ᱞᱟᱹᱜᱤᱫ ᱩᱱᱤ ᱫᱚ ᱛᱮᱦᱮᱧ ᱟᱵᱚ ᱴᱷᱮᱱᱮ ᱦᱮᱡ ᱞᱮᱱᱟ᱾ ᱟᱨ ᱚᱱᱮ ᱚᱱᱟ ᱠᱚ ᱥᱮᱫ ᱛᱮ ᱛᱮᱦᱮᱧ ᱟᱵᱚᱭ ᱤᱫᱤ ᱠᱮᱫ ᱵᱚᱱᱟ᱾ ᱟᱨ ᱚᱱᱟᱛᱮ ᱛᱮᱦᱮᱧ ᱵᱚᱱ ᱱᱚᱣᱟ ᱜᱮᱵᱚᱱ ᱵᱩᱡᱷᱟᱹᱣᱟ ᱡᱮ ᱥᱮ ᱱᱚᱣᱟ ᱜᱮᱵᱚᱱ ᱵᱟᱰᱟᱭᱟ ᱛᱮᱦᱮᱧ ᱟᱵᱚ ᱚᱠᱚᱭᱟᱜ ᱜᱳᱞᱟᱢ ᱨᱮ ᱢᱮᱱᱟᱜ ᱵᱚᱱᱟ᱾ ᱡᱩᱫᱤ ᱛᱮᱦᱮᱧ ᱟᱢ ᱠᱟᱹᱭᱮᱢ ᱠᱟᱹᱢᱤᱭᱮᱫ ᱠᱟᱱ ᱠᱷᱟᱱ, ᱟᱢ ᱫᱚ ᱠᱟᱹᱭ ᱨᱮᱱ ᱜᱳᱞᱟᱢ ᱠᱟᱱᱟᱢ, ᱟᱨ ᱠᱟᱹᱭ ᱠᱷᱚᱱ ᱫᱚ ᱢᱚᱨᱚᱱ ᱦᱤᱡᱩᱜᱼᱟ᱾ ᱟᱨ ᱟᱢ ᱡᱩᱫᱤ ᱦᱩᱠᱩᱢ ᱵᱟᱛᱟᱣ ᱨᱮ ᱤᱥᱚᱨᱟᱜ ᱦᱩᱠᱩᱢᱮᱢ ᱫᱚᱦᱚᱭᱮᱫ ᱠᱟᱱ ᱠᱷᱟᱱ, ᱤᱥᱚᱨᱟᱜ ᱥᱟᱹᱨᱤᱭᱟᱜ ᱠᱚ ᱵᱟᱰᱟᱭ ᱞᱟᱹᱜᱤᱫ ᱮᱢ ᱜᱟᱜᱚᱪᱚᱜ ᱠᱟᱱ ᱠᱷᱟᱱ, ᱛᱮ ᱤᱥᱚᱨ ᱫᱚ ᱟᱢᱮ ᱵᱷᱚᱨ ᱟᱢᱟ ᱟᱨ ᱟᱢᱟᱜ ᱵᱷᱟᱹᱜᱤᱭᱟᱜ ᱦᱩᱭᱩᱜᱼᱟ ᱟᱨ ᱤᱥᱚᱨᱟᱜ ᱨᱟᱡᱽ ᱨᱮᱱ ᱟᱹᱭᱫᱟᱹᱨᱤᱭᱟᱹ ᱜᱮᱢ ᱦᱩᱭᱩᱜᱼᱟ᱾ ᱵᱚᱭᱦᱟ ᱢᱤᱥᱨᱟ ᱠᱚ, ᱛᱮᱦᱮᱧ ᱥᱟᱹᱨᱤᱜᱮ ᱦᱩᱫᱤᱥ ᱛᱟᱵᱚᱱ ᱯᱮ, ᱥᱮ ᱡᱚᱛᱚ ᱦᱚᱲ ᱵᱚᱱ ᱦᱩᱫᱤᱥᱟ, ᱟᱵᱚᱣᱟᱜ ᱚᱱᱛᱚᱨ ᱫᱚ ᱪᱮᱫ ᱥᱚᱭᱛᱟᱱᱟᱜ ᱥᱮᱸᱜᱮᱞ ᱥᱟᱨ ᱟᱵᱚ ᱴᱷᱮᱱ ᱵᱟᱡᱟᱣ ᱠᱟᱱᱟ ᱥᱮ ᱪᱮᱫ? ᱛᱮᱦᱮᱧ ᱚᱱᱟ ᱥᱮᱸᱜᱮᱞ ᱥᱟᱨ ᱡᱩᱫᱤ ᱟᱵᱚ ᱴᱷᱮᱱ ᱵᱟᱡᱟᱣᱮᱱ ᱠᱷᱟᱱ ᱟᱨ ᱟᱵᱚ ᱡᱩᱫᱤ ᱚᱱᱟ ᱛᱮᱵᱚᱱ ᱞᱚ ᱫᱟᱜᱽ ᱞᱮᱱᱠᱷᱟᱱ, ᱚᱱᱟ ᱢᱟᱨᱟᱣ ᱞᱟᱹᱜᱤᱫ ᱫᱚ ᱟᱹᱰᱤ ᱢᱩᱥᱠᱤᱞ ᱦᱩᱭᱩᱜᱼᱟ᱾ ᱟᱨ ᱚᱱᱟ ᱤᱭᱟᱹ ᱛᱮᱜᱮ ᱛᱮᱦᱮᱧ ᱵᱚᱱ ᱧᱮᱞᱟ ᱰᱷᱟᱞ, ᱡᱮᱢᱚᱱ ᱚᱱᱟ ᱥᱮᱸᱜᱮᱞ ᱥᱟᱨ, ᱥᱚᱭᱛᱟᱱᱟᱜ ᱚᱱᱟ ᱯᱷᱚᱨ ᱯᱷᱩᱸᱫᱤ ᱟᱵᱚ ᱴᱷᱮᱱ ᱫᱚ ᱟᱞᱚ ᱦᱤᱡᱩᱜ, ᱟᱨ ᱟᱵᱚ ᱴᱷᱮᱱ ᱦᱤᱡᱩᱜ ᱞᱟᱦᱟ ᱨᱮᱜᱮ ᱡᱮᱢᱚᱱ ᱚᱱᱟ ᱵᱚᱱ ᱧᱮᱞ ᱫᱟᱨᱟᱢ ᱫᱟᱲᱮᱜ ᱟᱨ ᱚᱱᱟ ᱠᱷᱚᱱ ᱮᱲᱟᱱ ᱠᱟᱱ ᱵᱚᱱ ᱛᱟᱦᱮᱱ᱾ ᱥᱟᱹᱨᱤᱜᱮ ᱟᱵᱚ ᱫᱚ ᱛᱤᱱᱟᱹᱜ ᱵᱚᱱ ᱡᱤᱥᱩ ᱨᱮᱵᱚᱱ ᱵᱟᱯᱛᱤᱥᱱᱟ, ᱟᱵᱚ ᱫᱚ ᱜᱩᱡᱩᱜ ᱨᱮᱵᱚᱱ ᱵᱟᱯᱛᱤᱥ ᱠᱟᱱᱟ᱾ ᱟᱵᱚᱣᱟᱜ ᱚᱠᱟᱴᱟᱜ ᱫᱚ ᱠᱟᱹᱭ, ᱚᱱᱟ ᱫᱚᱵᱚᱱ ᱜᱚᱡ ᱜᱤᱰᱤ ᱠᱮᱫᱟ᱾ ᱟᱨ ᱱᱤᱛᱚᱜ ᱠᱟᱹᱭ ᱨᱮᱫᱚ ᱪᱤᱠᱟᱹ ᱛᱮᱵᱚᱱ ᱡᱤᱣᱮᱫᱚᱜᱼᱟ? ᱛᱤᱱᱟᱹᱜ ᱦᱚᱲ ᱠᱟᱹᱭ ᱨᱮ ᱡᱤᱣᱮᱫᱚᱜ ᱠᱚ ᱢᱮᱱ ᱡᱚᱝ ᱠᱟᱱᱟ, ᱢᱮᱱᱠᱷᱟᱱ ᱩᱱᱠᱩ ᱫᱚ ᱡᱤᱭᱚᱱ ᱨᱮᱱᱟᱜ ᱟᱸᱥ ᱫᱚ ᱵᱟᱹᱱᱩᱜᱼᱟ᱾ ᱵᱚᱭᱦᱟ ᱢᱤᱥᱨᱟ ᱠᱚ, ᱛᱮᱦᱮᱧ ᱚᱱᱟᱛᱮ ᱡᱚᱛᱚ ᱦᱚᱲ ᱜᱮ ᱡᱤᱭᱚᱱ ᱨᱮᱱ ᱦᱚᱠᱫᱟᱨ ᱠᱚ ᱦᱩᱭᱩᱜ ᱞᱟᱹᱜᱤᱫ ᱡᱟᱣᱜᱮ ᱫᱷᱚᱨᱚᱢ ᱨᱮ ᱛᱟᱦᱮᱱ ᱫᱚ ᱡᱚᱛᱚ ᱠᱷᱚᱱ ᱵᱷᱟᱹᱜᱤᱭᱟᱜ ᱠᱟᱱᱟ᱾ ᱟᱨ ᱫᱷᱚᱨᱚᱢ ᱨᱮ ᱛᱟᱦᱮᱱ ᱥᱮᱫ ᱛᱮᱜᱮ, ᱤᱥᱚᱨᱟᱜ ᱢᱚᱱᱮ ᱡᱚᱝ ᱠᱚ ᱵᱟᱰᱟᱭ ᱥᱮᱫ ᱛᱮᱜᱮ ᱟᱵᱚ ᱫᱚ ᱵᱚᱱ ᱡᱤᱣᱮᱫᱚᱜᱼᱟ᱾ ᱡᱮᱢᱚᱱ ᱜᱚᱡ ᱞᱮᱱ ᱛᱟᱭᱱᱚᱢ ᱨᱮ ᱥᱮᱨᱢᱟ ᱨᱟᱡᱽ ᱨᱮ ᱡᱚᱛᱚ ᱦᱚᱲ ᱜᱮ ᱡᱟᱭᱡᱩᱜᱽ ᱡᱤᱭᱚᱱ ᱵᱚᱱ ᱟᱹᱭᱫᱟᱹᱨᱤ ᱫᱟᱲᱮᱭᱟᱜᱼᱟ᱾ ᱵᱚᱭᱦᱟ ᱢᱤᱥᱨᱟ, ᱛᱮᱦᱮᱧ ᱱᱚᱣᱟ ᱵᱤᱥᱚᱭ ᱨᱮ ᱟᱨᱦᱚᱸ ᱥᱟᱨᱮᱡ ᱨᱮᱵᱚᱱ ᱜᱟᱞᱢᱟᱨᱟᱣᱟ, ᱡᱮᱢᱚᱱ ᱵᱷᱟᱹᱜᱤᱭᱟᱜ ᱠᱚᱵᱚᱱ ᱪᱮᱫ ᱫᱟᱲᱮᱭᱟᱜ᱾ ᱟᱨ ᱚᱱᱟᱛᱮ ᱡᱟᱣᱜᱮ ᱥᱮᱞᱮᱫ ᱛᱟᱦᱮᱱ ᱛᱟᱵᱚᱱ ᱯᱮ᱾ ᱟᱨᱦᱚᱸ ᱤᱥᱚᱨᱟᱜ ᱠᱟᱛᱷᱟ ᱠᱚᱵᱚᱱ ᱪᱮᱫᱟ, ᱪᱮᱫ ᱞᱮᱠᱟᱛᱮ ᱡᱮᱢᱚᱱ ᱤᱥᱚᱨᱟᱜ ᱥᱟᱹᱨᱤᱭᱟᱜ ᱠᱚ ᱟᱵᱚ ᱵᱚᱱ ᱵᱟᱰᱟᱭ ᱟᱨ ᱡᱟᱣᱜᱮ ᱯᱨᱚᱵᱷᱩ ᱨᱮ ᱟᱵᱚ ᱛᱤᱸᱜᱩ ᱴᱷᱟᱶ ᱟᱠᱟᱱ ᱵᱚᱱ ᱛᱟᱦᱮᱱ ᱟᱵᱚᱣᱟᱜ ᱡᱤᱣᱤ ᱨᱮᱭᱟᱜ ᱡᱚᱛᱚ ᱫᱤᱱ᱾ ᱱᱤᱭᱟᱹ ᱠᱚ ᱞᱟᱹᱭ ᱠᱟᱛᱮ ᱤᱧ ᱢᱩᱪᱟᱹᱫ ᱮᱫ ᱛᱟᱵᱚᱱᱟ᱾ ᱥᱟᱨᱮᱡ ᱫᱤᱱ ᱨᱮ ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱡᱚᱛᱚ ᱠᱚ ᱡᱤᱥᱩ ᱧᱩᱛᱩᱢ ᱛᱮ ᱡᱚᱦᱟᱨ᱾